ᱟᱪᱪᱷᱟ, ᱛᱚᱵᱮ ᱤᱧ ᱥᱮᱫ ᱠᱷᱚᱱ ᱛᱮᱦᱮᱧᱟᱜ ᱢᱤᱫ ᱵᱟᱨ ᱨᱤᱯᱳᱨᱴ ᱠᱚ᱾ ᱛᱮᱦᱮᱧ ᱫᱚ ᱴᱷᱤᱠ ᱜᱮᱭᱟ, ᱯᱟᱥᱴᱟᱨ ᱱᱚᱣᱟ ᱨᱮᱠᱚᱨᱰᱤᱝ ᱟᱲᱟᱜᱟ᱾ ᱥᱟᱱᱨᱟᱭᱤᱡᱽ ᱦᱳᱴᱮᱞ ᱦᱚᱞ ᱨᱮ ᱠᱟᱨᱤᱵ 300 ᱜᱟᱱ ᱥᱤᱞᱮᱠᱴᱮᱰ ᱠᱟᱨᱡᱚᱠᱚᱨᱛᱟ ᱠᱚ ᱦᱚᱦᱚ ᱞᱮᱱᱟ᱾ 7 ᱢᱟᱨᱪ ᱜᱟᱡᱚᱞ ᱠᱚᱞᱮᱡᱽ ᱢᱚᱭᱫᱟᱱ ᱨᱮ 1 ᱞᱟᱠᱷ ᱠᱷᱚᱱ ᱰᱷᱮᱨ ᱦᱚᱲᱟᱜ ᱥᱟᱨᱱᱟ ᱫᱷᱚᱨᱚᱢ ᱠᱳᱰ ᱡᱚᱱᱚᱥᱚᱵᱷᱟ ᱥᱟᱯᱲᱟᱣ ᱨᱮᱭᱟᱜ ᱜᱟᱞᱢᱟᱨᱟᱣ ᱞᱟᱹᱜᱤᱫ᱾ ᱟᱫᱚ ᱟᱹᱰᱤ ᱵᱮᱥ ᱜᱟᱞᱢᱟᱨᱟᱣ ᱦᱩᱭᱮᱱᱟ, ᱥᱟᱞᱟᱜ ᱛᱮ ᱡᱮᱛᱮ ᱦᱚᱲ ᱵᱩᱡᱷᱟᱹᱣ ᱦᱚᱸ ᱦᱩᱭᱮᱱᱟ ᱡᱮ ᱟᱵᱚ ᱵᱟᱝᱜᱟᱞ ᱨᱮ ᱪᱮᱫᱟᱜ ᱵᱤᱡᱮᱯᱤ ᱵᱚ ᱵᱤᱨᱳᱫᱷᱮᱭᱟ ᱟᱨ ᱛᱨᱤᱱᱚᱢᱩᱞ ᱠᱚᱝᱜᱨᱮᱥ ᱵᱚ ᱥᱟᱯᱳᱨᱴᱮᱭᱟ᱾ ᱥᱮᱛᱟᱜ ᱢᱤᱫᱴᱟᱝ ᱯᱨᱮᱥ ᱠᱚᱱᱯᱷᱟᱨᱮᱱᱥ ᱦᱚᱸ ᱦᱩᱭᱮᱱᱟ 10 ᱵᱟᱡᱮ ᱠᱷᱚᱱ 11 ᱵᱟᱡᱮ, ᱚᱱᱟ ᱨᱮᱦᱚᱸ ᱱᱚᱣᱟ ᱠᱟᱛᱷᱟ ᱠᱚ ᱞᱟᱹᱭ ᱮᱱᱟ᱾ ᱛᱚ ᱢᱤᱫ ᱞᱮᱠᱟ ᱢᱮᱱ ᱜᱟᱱᱚᱜᱼᱟ, ᱛᱮᱦᱮᱧᱟᱜ ᱠᱟᱨᱡᱚᱠᱨᱚᱢ ᱫᱚ ᱠᱟᱹᱴᱤᱡ ᱴᱷᱤᱠ ᱜᱮ ᱦᱩᱭᱮᱱᱟ᱾ ᱟᱫᱚ ᱡᱟᱦᱟᱸ ᱠᱟᱛᱷᱟ ᱠᱚ ᱦᱚᱞᱟᱧ ᱪᱟᱨᱪᱟ ᱞᱟᱹᱜᱤᱫ ᱛᱮ ᱟᱯᱮ ᱴᱷᱮᱱ ᱤᱧ ᱫᱚᱦᱚ ᱞᱟᱜᱼᱟ, ᱚᱱᱟ ᱪᱮᱛᱟᱱ ᱨᱮᱜᱮ ᱛᱷᱚᱲᱟᱧ ᱨᱚᱲᱟ᱾ ᱫᱮᱠᱷᱚ, ᱱᱤᱛ ᱫᱚ ᱟᱵᱚ ᱟᱹᱰᱤ ᱢᱟᱨᱟᱝ ᱠᱟᱹᱢᱤ ᱦᱚᱨᱟ ᱵᱚ ᱡᱩᱴᱮᱫ ᱠᱮᱜᱼᱟ, ᱡᱮᱨᱮᱫ ᱠᱮᱜᱼᱟ᱾ ᱚᱱᱟ ᱫᱚ ᱱᱚᱣᱟ ᱠᱟᱱᱟ ᱡᱮ ᱡᱮᱮᱢᱮᱢ, ᱟᱥᱮᱠᱟ, ᱯᱟᱨᱜᱟᱱᱟ ᱢᱟᱦᱟᱞ, ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱟᱨ ᱟᱹᱰᱤ ᱥᱟᱸᱜᱮ ᱪᱟᱹᱠᱨᱤ ᱡᱤᱣᱤ ᱠᱚ ᱪᱮ ᱟᱹᱫᱤᱵᱟᱹᱥᱤ ᱵᱩᱫᱽᱫᱷᱤᱡᱤᱵᱤ ᱠᱚ, ᱠᱷᱟᱥ ᱠᱟᱨ ᱥᱟᱱᱛᱟᱞ ᱠᱚ, ᱱᱩᱠᱩ ᱫᱚ ᱡᱮᱛᱮ ᱜᱩᱨᱩᱡᱤ ᱥᱤᱵᱩ ᱥᱚᱨᱮᱱ ᱨᱮᱱ ᱪᱮᱞᱟ ᱠᱟᱱᱟ ᱠᱚ᱾ ᱟᱫᱚ ᱱᱩᱠᱩ ᱫᱚ ᱥᱚᱢᱟᱡᱽ ᱥᱩᱥᱟᱹᱨ ᱨᱮᱭᱟᱜ ᱫᱚ ᱵᱟᱠᱚ ᱠᱟᱹᱢᱤ ᱠᱟᱱ ᱛᱟᱦᱮᱸ, ᱱᱤᱛ ᱦᱚᱸ ᱵᱟᱠᱚ ᱠᱟᱹᱢᱤ ᱠᱟᱱᱟ᱾ 40 ᱥᱟᱞ ᱠᱷᱚᱱ ᱱᱚᱣᱟ ᱜᱮ ᱪᱮᱫ ᱞᱮᱠᱟ ᱱᱩᱠᱩ ᱫᱚ ᱟᱹᱫᱤᱵᱟᱹᱥᱤ ᱥᱚᱢᱟᱡᱽ ᱵᱟᱧᱪᱟᱜ ᱢᱟ, ᱚᱱᱟ ᱞᱟᱹᱜᱤᱫ ᱦᱟᱥᱟ ᱵᱷᱟᱥᱟ ᱡᱟᱹᱛᱤ ᱫᱷᱚᱨᱚᱢ ᱠᱚᱵᱚ ᱵᱟᱧᱪᱟᱣᱟ, ᱚᱱᱟ ᱮᱡᱮᱱᱰᱟ ᱦᱚᱸ ᱵᱟᱹᱱᱩᱜᱼᱟ᱾ ᱫᱚᱥᱟᱨ, ᱱᱩᱠᱩ ᱫᱚ ᱟᱹᱫᱤᱵᱟᱹᱥᱤ ᱥᱚᱢᱟᱡᱽ ᱧᱩᱛ ᱠᱷᱚᱡ ᱢᱟᱨᱥᱟᱞ ᱥᱮᱫ ᱮ ᱦᱤᱡᱩᱜ ᱢᱟ, ᱚᱱᱟ ᱞᱟᱹᱜᱤᱫ ᱵᱚ ᱠᱟᱹᱢᱤᱭᱟ, ᱚᱱᱟ ᱦᱚᱸ ᱮᱡᱮᱱᱰᱟ ᱨᱮ ᱵᱟᱹᱱᱩᱜᱼᱟ᱾ ᱢᱤᱴᱤᱝ ᱠᱚ ᱧᱩᱛᱩᱢ ᱛᱮ ᱮᱱᱮᱡ ᱥᱮᱨᱮᱧ, ᱡᱚᱢ ᱧᱩ, ᱯᱤᱠᱱᱤᱠ, ᱨᱟᱹᱥᱠᱟᱹ ᱨᱚᱢᱚᱡᱽ, ᱴᱟᱭᱤᱢ ᱯᱟᱥ, ᱯᱷᱩᱴᱵᱚᱞ ᱢᱮᱪ, ᱱᱚᱣᱟ ᱠᱚᱜᱮ ᱡᱮᱛᱮ ᱠᱚ ᱠᱟᱹᱢᱤ ᱠᱟᱱᱟ᱾ ᱟᱨ ᱚᱱᱟᱛᱮ ᱟᱵᱚᱣᱟᱜ ᱥᱚᱢᱟᱡᱽ ᱨᱮ ᱡᱟᱦᱟᱸ ᱵᱮᱢᱟᱨᱤ ᱞᱮᱠᱟ ᱡᱩᱜᱽ ᱡᱩᱜᱽ ᱠᱷᱚᱱ ᱪᱟᱞᱟᱣ ᱦᱤᱡᱩᱜ ᱠᱟᱱᱟ, ᱱᱟᱥᱟᱯᱟᱱ ᱢᱟᱱᱮ ᱵᱩᱞᱩᱜ ᱨᱮᱭᱟᱜ, ᱚᱱᱫᱷᱚ ᱵᱤᱥᱣᱟᱥ ᱢᱟᱱᱮ ᱰᱟᱹᱱ ᱠᱚᱨᱮᱱᱟᱜ, ᱦᱤᱥᱟᱹ ᱥᱩᱭᱟᱹ, ᱵᱮᱥ ᱠᱟᱛᱷᱟ, ᱵᱮᱥ ᱦᱚᱲ ᱟᱹᱛᱩ ᱟᱹᱛᱩ ᱨᱮ ᱵᱟᱠᱚ ᱞᱟᱦᱟ ᱦᱚᱪᱚ ᱟᱠᱚᱣᱟ, ᱵᱷᱳᱴ ᱠᱤᱨᱤᱧ ᱟᱹᱠᱷᱨᱤᱧ ᱪᱟᱞᱟᱜ ᱠᱟᱱ ᱜᱮᱭᱟ᱾ ᱟᱨ ᱡᱟᱦᱟᱸ ᱞᱮᱠᱟᱱ ᱤᱧᱡᱤᱱ ᱯᱷᱮᱞ, ᱪᱮ ᱯᱷᱮᱞ ᱤᱧᱡᱤᱱ ᱢᱟᱹᱡᱷᱤ ᱟᱠᱟᱨ ᱛᱮ, ᱱᱟᱭᱠᱮ ᱟᱠᱟᱨ ᱛᱮ, ᱡᱚᱜᱽ ᱢᱟᱹᱡᱷᱤ ᱟᱠᱟᱨ ᱛᱮ ᱟᱹᱛᱩ ᱟᱹᱛᱩ ᱠᱚᱨᱮ ᱵᱚ ᱫᱚᱦᱚ ᱟᱠᱟᱫ ᱠᱚᱣᱟ, ᱚᱱᱟᱛᱮ ᱟᱹᱛᱩ ᱨᱮ ᱡᱩᱢᱤᱫᱚᱜ ᱨᱮᱭᱟᱜ, ᱞᱟᱦᱟᱜ ᱨᱮᱭᱟᱜ ᱠᱳᱱᱳ ᱪᱟᱨᱪᱟ ᱯᱚᱨᱤᱪᱟᱨᱪᱟ ᱵᱟᱹᱱᱩᱜᱼᱟ᱾ ᱛᱚ ᱱᱚᱣᱟ ᱠᱚᱫᱚ ᱟᱡ ᱛᱮᱫᱚ ᱵᱟᱭ ᱥᱚᱡᱷᱮᱜᱼᱟ᱾ ᱱᱚᱣᱟ ᱫᱚ ᱟᱹᱰᱤ ᱢᱟᱨᱟᱝ ᱥᱚᱢᱟᱡᱽ ᱥᱩᱫᱷᱟᱹᱨ ᱨᱮᱭᱟᱜ ᱠᱟᱹᱢᱤ ᱠᱟᱱᱟ᱾ ᱟᱫᱚ ᱱᱩᱠᱩ JMM plus plus plus, ᱱᱩᱠᱩ ᱫᱚ ᱱᱚᱣᱟ ᱤᱫᱤ ᱠᱟᱛᱮ ᱛᱤᱥ ᱦᱚᱸ ᱪᱮᱫ ᱦᱚᱸ ᱵᱟᱠᱚ ᱠᱟᱹᱢᱤ ᱟᱠᱟᱫᱼᱟ᱾ ᱟᱨ ᱵᱟᱠᱚ ᱠᱟᱹᱢᱤᱭᱟ, ᱠᱟᱨᱚᱱ ᱱᱩᱠᱩᱣᱟᱜ ᱫᱚ ᱥᱚᱢᱟᱡᱽ ᱨᱮ ᱥᱩᱫᱷᱟᱹᱨ ᱦᱩᱭᱩᱜ ᱢᱟ, ᱦᱩᱭᱩᱜ ᱢᱟ, ᱡᱩᱢᱤᱫ ᱦᱩᱭᱩᱜ ᱢᱟ, ᱡᱤᱛᱠᱟᱹᱨ ᱦᱩᱭᱩᱜ ᱢᱟ, ᱵᱟᱧᱪᱟᱣ ᱦᱩᱭᱩᱜ ᱢᱟ, ᱱᱚᱣᱟ ᱫᱚ ᱱᱩᱠᱩᱣᱟᱜ ᱵᱷᱤᱡᱚᱱ, ᱢᱤᱥᱚᱱ, ᱮᱠᱥᱚᱱ ᱯᱞᱟᱱ ᱨᱮ ᱵᱟᱹᱱᱩᱜᱼᱟ᱾ ᱤᱱᱟᱹᱠᱷᱟᱱ ᱱᱤᱛ ᱟᱵᱚ ᱡᱮ ᱥᱟᱸᱜᱮ ᱢᱟᱹᱡᱷᱤ ᱵᱟᱵᱟ ᱠᱚ ᱡᱟᱦᱟᱸᱭ ᱵᱟᱠᱚ ᱜᱚᱲᱚᱜ ᱠᱟᱱᱟ ᱥᱟᱨᱱᱟ ᱫᱷᱚᱨᱚᱢ ᱠᱳᱰ ᱞᱟᱲᱟᱣᱱᱟ ᱨᱮ, ᱩᱱᱠᱩ ᱡᱮᱨᱮᱫ ᱠᱮᱫ ᱠᱚᱣᱟ ᱵᱚ 15 ᱯᱷᱮᱵᱽᱨᱩᱣᱟᱨᱤ, ᱟᱨ ᱜᱟᱯᱟ ᱱᱟᱦᱟᱜ 1 ᱢᱟᱨᱪ ᱦᱚᱸ ᱡᱮᱨᱮᱫ ᱦᱩᱭᱩᱜᱼᱟ᱾ ᱛᱚ ᱱᱚᱜᱼᱚᱭ ᱱᱚᱰᱮ ᱟᱥᱞᱤ ᱨᱮᱦᱮᱫ ᱧᱟᱢ ᱮᱱᱟ᱾ ᱱᱚᱜᱼᱚ ᱱᱚᱣᱟ ᱨᱮᱦᱮᱫ ᱠᱷᱚᱡ ᱜᱮ JMM party ᱫᱚ ᱵᱷᱳᱴ ᱮ ᱧᱟᱢᱮᱜᱼᱟ᱾ ᱟᱨ ᱵᱷᱳᱴ ᱞᱟᱹᱜᱤᱫ ᱱᱩᱠᱩ ᱦᱚᱲ ᱫᱚ ᱚᱱᱟ ᱧᱩᱛ ᱨᱮᱜᱮ ᱫᱚᱦᱚ ᱨᱮᱭᱟᱜ ᱱᱩᱭᱟᱜ ᱨᱚᱬᱱᱤᱛᱤ ᱢᱮᱱᱟᱜᱼᱟ᱾ ᱟᱨ ᱱᱩᱠᱩ ᱫᱚ ᱡᱮᱛᱮ JMM ᱜᱮ ᱜᱚᱲᱚ ᱟᱠᱚ ᱠᱟᱱᱟᱭ᱾ ᱟᱨ ᱱᱩᱠᱩ ᱫᱚ ᱟᱥᱮᱠᱟ, ᱢᱟᱹᱡᱷᱤ ᱯᱟᱨᱜᱟᱱᱟ ᱢᱟᱦᱟᱞ ᱠᱚ ᱧᱩᱛᱩᱢ ᱛᱮᱦᱚᱸ ᱯᱩᱨᱟᱹ ᱜᱚᱲᱚ ᱜᱚᱯᱚᱲᱚ ᱨᱮᱭᱟᱜ ᱱᱩᱠᱩᱣᱟᱜ ᱯᱷᱩᱴᱵᱚᱞ ᱴᱤᱢ ᱢᱮᱱᱟᱜᱼᱟ᱾ ᱞᱮᱠᱤᱱ ᱱᱚᱜᱼᱚᱭ ᱡᱮᱨᱮᱫ ᱦᱩᱭᱮᱱ ᱠᱷᱟᱱ JMM ᱣᱟᱞᱟ ᱱᱤᱛ ᱠᱚ ᱴᱷᱤᱠᱟᱹ ᱠᱮᱜᱼᱟ ᱡᱮ ᱟᱵᱚᱣᱟᱜ ᱜᱟᱲ, ᱢᱟᱱᱮ ᱨᱮᱦᱮᱫ ᱜᱮ ᱨᱟᱹᱯᱩᱫᱚᱜ ᱞᱟᱹᱜᱤᱫ᱾ ᱤᱱᱟᱹᱠᱷᱟᱱ ᱢᱟᱹᱡᱷᱤ ᱵᱟᱵᱟ ᱠᱚᱫᱚ ᱵᱚ ᱡᱮᱨᱮᱫ ᱠᱮᱫ ᱠᱚ ᱨᱮᱦᱚᱸ ᱱᱩᱠᱩᱣᱟᱜ ᱫᱚ ᱠᱳᱱᱳ ᱪᱤᱱᱛᱟᱹ ᱵᱷᱟᱵᱽᱱᱟ ᱵᱚᱛᱚᱨ ᱫᱚ ᱵᱟᱹᱱᱩᱜᱼᱟ᱾ ᱞᱮᱠᱤᱱ ᱡᱮᱮᱢᱮᱢ ᱟᱨ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱱᱚᱝᱠᱟᱱ ᱥᱚᱝᱜᱚᱴᱷᱚᱱ ᱠᱚᱣᱟᱜ ᱪᱤᱱᱛᱟᱹ ᱨᱟᱠᱟᱵ ᱮᱱᱟ ᱡᱮ ᱟᱵᱚ ᱡᱟᱦᱟᱸ ᱧᱩᱛ ᱨᱮ ᱦᱚᱲ ᱞᱚᱥᱚᱫ ᱨᱮ ᱰᱚᱰᱷᱟᱜ ᱨᱮᱵᱚ ᱫᱚᱦᱚ ᱞᱮᱫ ᱠᱚᱣᱟ, ᱚᱸᱰᱮ ᱟᱹᱫᱤᱵᱟᱹᱥᱤ ᱥᱮᱸᱜᱮᱞ ᱚᱵᱷᱤᱭᱟᱱ ᱪᱮ ᱥᱟᱞᱠᱷᱟᱱ ᱢᱩᱨᱢᱩ ᱢᱟᱨᱥᱟᱞ ᱵᱟᱹᱛᱤ ᱥᱮᱴᱮᱨᱮᱜᱼᱟᱭ᱾ ᱟᱨ ᱩᱱᱠᱩ ᱧᱩᱛ ᱜᱩᱨᱩ ᱠᱚ ᱩᱱᱠᱩ ᱡᱟᱭᱜᱟ ᱨᱮ ᱢᱮᱫ ᱟᱱ ᱢᱟᱨᱥᱟᱞ ᱜᱩᱨᱩ ᱠᱚ ᱟᱹᱜᱩ ᱨᱮᱭᱟᱜ ᱯᱞᱟᱱᱤᱝ ᱦᱩᱭᱩᱜ ᱠᱟᱱᱟ᱾ ᱟᱫᱚ ᱱᱚᱜᱼᱚᱭ ᱱᱚᱰᱮ ᱜᱮ ᱤᱧ ᱫᱩᱧ ᱢᱮᱱᱟ, ᱟᱹᱫᱤᱵᱟᱹᱥᱤ ᱥᱟᱱᱛᱟᱞ ᱥᱚᱢᱟᱡᱽ ᱨᱮᱭᱟᱜ ᱯᱚᱨᱤᱵᱚᱨᱛᱚᱱ ᱨᱮᱭᱟᱜ, ᱱᱚᱵᱚᱡᱟᱜᱚᱨᱚᱱ, ᱯᱩᱱᱚᱨᱡᱤᱵᱚᱱ ᱨᱮᱭᱟᱜ ᱫᱚ ᱢᱤᱫᱴᱟᱝ ᱴᱟᱨᱱᱤᱝ ᱯᱚᱭᱮᱱᱴ ᱠᱟᱱᱟ᱾ ᱡᱮᱥᱮ ᱵᱷᱟᱥᱟ ᱟᱱᱫᱳᱞᱚᱱ ᱡᱤᱛᱠᱟᱹᱨ ᱨᱮᱭᱟᱜ ᱴᱟᱨᱱᱤᱝ ᱯᱚᱭᱮᱱᱴ ᱠᱤᱛᱟᱹᱵ ᱢᱮᱱᱟᱜᱼᱟ, ᱟᱹᱫᱤᱵᱟᱹᱥᱤ ᱥᱟᱱᱛᱟᱞ ᱥᱚᱢᱟᱡᱽ ᱵᱟᱧᱪᱟᱣ ᱨᱮᱭᱟᱜ, ᱵᱚᱫᱚᱞ ᱨᱮᱭᱟᱜ, ᱯᱚᱨᱤᱵᱚᱨᱛᱚᱱ ᱨᱮᱭᱟᱜ ᱴᱟᱨᱱᱤᱝ ᱯᱚᱭᱮᱱᱴ ᱫᱚ ᱱᱚᱣᱟ ᱠᱟᱱᱟ᱾ ᱟᱫᱚ ᱚᱱᱟ ᱴᱟᱨᱱᱤᱝ ᱯᱚᱭᱮᱱᱴ ᱨᱮ ᱟᱵᱚ ᱱᱤᱛ ᱵᱚ ᱡᱚᱴᱮᱫ ᱠᱮᱜᱼᱟ, ᱚᱱᱟ ᱵᱚ ᱨᱩᱠᱩᱭᱮᱜᱼᱟ, ᱚᱱᱟ ᱵᱚ ᱡᱮᱨᱮᱫᱮᱜᱼᱟ᱾ ᱤᱱᱟᱹᱠᱷᱟᱱ ᱥᱚᱢᱟᱡᱽ ᱵᱮᱨᱮᱫ ᱛᱮᱜᱮ ᱦᱩᱭᱩᱜᱼᱟ᱾ ᱱᱚᱣᱟ ᱛᱷᱤᱭᱳᱨᱤᱴᱤᱠᱟᱞ ᱠᱟᱛᱷᱟ ᱟᱯᱮ ᱯᱨᱚᱛᱷᱚᱢ ᱵᱩᱡᱷᱟᱹᱣ ᱯᱮ᱾ ᱥᱮᱠᱮᱱᱰ ᱫᱚ ᱱᱤᱛ ᱱᱚᱜᱼᱚᱭ ᱡᱮ ᱯᱩᱱᱭᱟᱹ ᱡᱟᱭᱜᱟ ᱨᱮᱭᱟᱜ ᱠᱟᱛᱷᱟ ᱦᱚᱞᱟ ᱵᱚ ᱪᱟᱨᱪᱟ ᱧᱚᱜ ᱞᱟᱜᱼᱟ, ᱰᱟᱸᱰᱵᱩᱥ ᱨᱮᱭᱟᱜ ᱠᱟᱛᱷᱟ, ᱤᱱᱟᱹ ᱛᱟᱭᱚᱢ ᱜᱷᱟᱴᱥᱤᱞᱟᱹ ᱨᱮᱭᱟᱜ ᱠᱟᱛᱷᱟ, ᱤᱱᱟᱹ ᱛᱟᱭᱚᱢ ᱯᱚᱝᱠᱚᱡᱽ ᱦᱮᱢᱵᱨᱚᱢᱟᱜ ᱠᱟᱛᱷᱟ ᱦᱚᱸ ᱯᱟᱞᱮ ᱦᱚᱞᱟ ᱪᱟᱨᱪᱟ ᱞᱮᱱᱟ, ᱤᱱᱟᱹ ᱛᱟᱭᱚᱢ ᱵᱷᱚᱜᱽᱱᱟᱰᱤ ᱨᱮᱭᱟᱜ ᱠᱟᱛᱷᱟ᱾ ᱟᱫᱚ ᱱᱚᱣᱟ ᱠᱚᱨᱮ ᱪᱮᱫ ᱢᱮᱱᱟᱜᱼᱟ ᱡᱟᱦᱟᱸ ᱵᱩᱡᱷᱟᱹᱣ ᱫᱚᱨᱠᱟᱨ? ᱰᱟᱸᱰᱵᱩᱥ ᱡᱟᱦᱟᱸ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱟᱹᱛᱩ ᱢᱚᱭᱩᱨᱵᱷᱚᱸᱡᱽ ᱩᱲᱤᱥᱥᱟ ᱨᱮ, ᱟᱫᱚ ᱚᱸᱰᱮ 20-30 ᱦᱟᱡᱟᱨ ᱦᱚᱲ ᱠᱚ ᱡᱟᱣᱨᱟᱭᱮᱱᱟ 26 ᱛᱟᱹᱨᱤᱠᱷ ᱜᱩᱨᱩ ᱜᱚᱢᱠᱮᱭᱟᱜ ᱧᱩᱛᱩᱢ ᱛᱮ, ᱩᱱᱤᱭᱟᱜ ᱪᱮᱛᱟᱱ ᱨᱮ ᱢᱤᱫᱴᱟᱝ ᱥᱨᱚᱫᱷᱟ ᱟᱨ ᱥᱚᱢᱢᱟᱱ ᱧᱩᱛᱩᱢ ᱛᱮ᱾ ᱟᱫᱚ ᱩᱱᱠᱩ ᱪᱮᱫ ᱢᱮᱥᱮᱡᱽ ᱠᱚ ᱧᱟᱢ ᱠᱮᱜᱼᱟ? ᱜᱩᱨᱩ ᱜᱚᱢᱠᱮ ᱜᱚᱲᱚᱢ ᱦᱟᱲᱟᱢᱮ ᱢᱮᱛᱟᱫ ᱠᱚᱣᱟ, ᱟᱵᱚ ᱫᱚ ᱟᱹᱫᱤᱵᱟᱹᱥᱤ ᱪᱷᱮᱛᱨᱚ ᱨᱮᱫᱚ ᱦᱚᱲ ᱵᱚ ᱜᱚᱡ ᱠᱚ ᱨᱮᱦᱚᱸ ᱟᱵᱚ ᱪᱮᱛᱟᱱ ᱨᱮ ᱠᱮᱥ ᱵᱟᱭ ᱦᱩᱭᱩᱜᱼᱟ᱾ ᱟᱫᱚ ᱱᱚᱣᱟ ᱫᱚ ᱟᱹᱰᱤ ᱢᱟᱨᱟᱝ ᱚᱯᱨᱟᱫᱷᱤᱠ ᱢᱤᱥᱜᱟᱭᱤᱰ ᱨᱮᱭᱟᱜ ᱠᱟᱹᱢᱤ ᱠᱟᱱᱟ᱾ ᱡᱮ ᱵᱷᱟᱨᱚᱛ ᱫᱤᱥᱚᱢ ᱨᱮᱫᱚ ᱡᱮᱛᱮ ᱦᱚᱲ ᱪᱮᱛᱟᱱ ᱨᱮᱜᱮ ᱠᱨᱤᱢᱤᱱᱟᱞ ᱠᱮᱥ ᱫᱚ ᱦᱩᱭᱩᱜᱼᱟ, ᱟᱨ ᱵᱟᱝᱠᱷᱟᱱ ᱦᱚᱲ ᱠᱚ ᱜᱚᱡ ᱜᱚᱯᱚᱡ ᱪᱟᱵᱟᱜᱼᱟ᱾ ᱢᱟᱱ ᱞᱤᱭᱟ ᱟᱹᱫᱤᱵᱟᱹᱥᱤ ᱢᱤᱫ ᱦᱚᱲᱮ ᱜᱚᱡᱮᱭᱟ, ᱠᱮᱥ ᱜᱮ ᱵᱟᱭ ᱦᱩᱭᱩᱜᱼᱟ, ᱤᱱᱟᱹᱠᱷᱟᱱ ᱟᱹᱫᱤᱵᱟᱹᱥᱤ ᱦᱚᱸ ᱟᱹᱫᱤᱵᱟᱹᱥᱤ ᱠᱚ ᱜᱚᱡ ᱠᱚᱣᱟ᱾ ᱠᱮᱥ ᱜᱮ ᱵᱟᱭ ᱦᱩᱭᱩᱜ ᱠᱷᱟᱱ ᱪᱮᱫᱟᱜ ᱟᱨ ᱵᱟᱭ ᱜᱚᱡᱮᱭᱟ ᱦᱚᱲ? ᱡᱮᱛᱮ ᱵᱚ ᱜᱚᱯᱚᱡᱼᱟ᱾ ᱟᱫᱚ ᱱᱚᱝᱠᱟᱱᱟᱜ ᱠᱟᱛᱷᱟ ᱜᱩᱨᱩ ᱜᱚᱢᱠᱮᱭᱤᱡ ᱜᱤᱫᱽᱨᱟᱹ ᱪᱮ ᱜᱚᱲᱚᱢ ᱠᱚᱲᱟ ᱟᱹᱫᱤᱵᱟᱹᱥᱤ ᱥᱚᱢᱟᱡᱽ ᱨᱮ ᱜᱩᱨᱩ ᱜᱚᱢᱠᱮᱭᱟᱜ ᱥᱨᱟᱫᱷᱟ ᱢᱮᱱᱟᱜ ᱛᱮ, ᱚᱱᱫᱷᱚ ᱵᱤᱥᱣᱟᱥ ᱢᱮᱱᱟᱜ ᱛᱮ, ᱚᱱᱫᱷᱚ ᱯᱟᱹᱛᱭᱟᱹᱣ ᱢᱮᱱᱟᱜ ᱛᱮ, 20-30 ᱦᱟᱡᱟᱨ ᱦᱚᱲ ᱛᱟᱵᱮᱨᱚᱜ ᱠᱚ ᱥᱮᱱᱚᱜ᱾ ᱟᱨ ᱩᱱᱠᱩ ᱡᱩᱫᱤ ᱱᱚᱝᱠᱟᱱ ᱠᱟᱛᱷᱟ ᱵᱚ ᱞᱟᱹᱭ ᱟᱠᱚᱣᱟ, ᱮᱱᱠᱷᱟᱱ ᱱᱤᱥᱪᱤᱛ ᱩᱱᱠᱩ ᱫᱚ ᱜᱚᱡ ᱜᱚᱯᱚᱡ ᱥᱮᱫ ᱥᱚᱢᱟᱡᱽ ᱦᱚᱸᱵᱚ ᱵᱷᱮᱡᱟᱭᱟ, ᱦᱚᱲ ᱦᱚᱸᱵᱚ ᱵᱷᱮᱡᱟᱭᱮᱫ ᱠᱚᱣᱟ᱾ ᱟᱨ ᱚᱸᱰᱮ ᱫᱚ ᱵᱟᱨ ᱦᱚᱲ, ᱢᱤᱫᱴᱟᱝ ᱞᱚᱠᱷᱢᱚᱬ ᱢᱟᱹᱡᱷᱤ ᱮᱠᱥ MLA ᱟᱨ ᱢᱤᱫᱴᱟᱝ ᱯᱨᱚᱦᱞᱟᱫ ᱯᱩᱨᱛᱤ ᱮᱠᱥ MLA, ᱱᱩᱠᱩ JMM ᱨᱮᱱ ᱦᱚᱲ ᱠᱚ᱾ ᱱᱩᱠᱩᱣᱟᱜ ᱫᱚ ᱥᱚᱢᱟᱡᱽ ᱵᱟᱧᱪᱟᱣ ᱟᱨ ᱥᱚᱢᱟᱡᱽ ᱩᱛᱱᱟᱹᱣ ᱥᱟᱞᱟᱜ ᱛᱤᱥ ᱦᱚᱸ ᱥᱟᱹᱜᱟᱹᱭ ᱜᱮ ᱵᱟᱹᱱᱩᱜᱼᱟ᱾ ᱛᱚ ᱰᱟᱱᱵᱩᱥ ᱨᱮᱭᱟᱜ ᱜᱷᱚᱴᱚᱱᱟ ᱫᱚ ᱤᱧ ᱫᱩᱧ ᱢᱮᱱᱟ, ᱚᱸᱰᱮ ᱱᱩᱭ ᱟᱨ ᱢᱤᱫᱴᱟᱝ ᱤᱱᱴᱟᱨᱱᱮᱥᱱᱟᱞ ᱥᱟᱱᱛᱟᱞᱮ ᱚᱞᱚᱜᱼᱟ, ᱱᱟᱨᱮᱥ ᱢᱩᱨᱢᱩ, ᱩᱱᱠᱩ ᱠᱚ ᱚᱠᱚᱭ ᱠᱚᱠᱚ ᱛᱟᱦᱮᱸ ᱠᱟᱱᱟ᱾ ᱟᱫᱚ ᱤᱧ ᱫᱚ ᱱᱚᱣᱟᱧ ᱢᱮᱱᱟ, ᱱᱚᱣᱟ ᱟᱵᱚ ᱟᱹᱫᱤᱵᱟᱹᱥᱤ ᱥᱚᱢᱟᱡᱽ ᱨᱮ ᱥᱟᱱᱛᱤ, ᱡᱩᱢᱤᱫ, ᱩᱛᱱᱟᱹᱣ ᱨᱮᱭᱟᱜ ᱠᱟᱹᱢᱤ ᱨᱟᱹᱯᱩᱫ ᱨᱮᱭᱟᱜ ᱵᱩᱫᱷᱤ ᱜᱮᱭᱟᱱ ᱠᱚ ᱦᱟᱹᱴᱤᱧᱮᱜᱼᱟ᱾ ᱴᱷᱤᱠ ᱚᱱᱠᱟ ᱜᱮ ᱦᱚᱞᱟ 27 ᱛᱟᱹᱨᱤᱠᱷ ᱵᱷᱚᱜᱽᱱᱟᱰᱤ ᱟᱹᱛᱩ ᱥᱤᱫᱩ ᱢᱩᱨᱢᱩ ᱛᱮᱠᱚᱣᱟᱜ, ᱚᱸᱰᱮ ᱩᱱᱠᱩᱭᱤᱡ ᱦᱚᱸ ᱪᱷᱟᱴᱣᱟ ᱯᱤᱲᱦᱤ ᱨᱤᱱᱤᱡ ᱢᱚᱱᱰᱚᱞ ᱢᱩᱨᱢᱩᱣᱟᱜ ᱩᱯᱚᱥᱛᱷᱤᱛᱤ ᱨᱮ ᱞᱚ ᱵᱤᱨ ᱵᱟᱹᱭᱥᱤ ᱧᱩᱛᱩᱢ ᱛᱮ ᱡᱮᱛᱮ ᱤᱥᱟᱹᱭ ᱠᱚ, ᱚᱱᱟ ᱨᱤᱱ ᱞᱤᱰᱟᱨ, ᱩᱱᱠᱩ ᱚᱸᱰᱮ ᱠᱚ ᱢᱤᱴᱤᱝ ᱠᱮᱜᱼᱟ ᱡᱮ ᱟᱵᱚ ᱫᱚ ᱯᱤ-ᱯᱮᱥᱟ ᱠᱟᱹᱱᱩᱱ ᱠᱚ ᱧᱩᱛᱩᱢ ᱟᱠᱟᱫᱼᱟ, ᱯᱚᱧᱪᱟᱭᱮᱛ ᱪᱩᱱᱟᱹᱣ ᱵᱟᱵᱚ ᱦᱩᱭ ᱦᱚᱪᱚᱣᱟᱜᱼᱟ, ᱢᱟᱹᱡᱷᱤ ᱯᱟᱨᱜᱟᱱᱟ ᱠᱚᱜᱮ ᱱᱚᱣᱟ ᱯᱟᱣᱟᱨ ᱠᱚ ᱧᱟᱢ ᱢᱟ᱾ ᱟᱨ ᱱᱩᱠᱩ ᱫᱚ ᱥᱩᱯᱨᱤᱢ ᱠᱳᱨᱴ ᱨᱮᱦᱚᱸ ᱠᱚ ᱠᱮᱥ ᱞᱮᱫᱟ, ᱚᱸᱰᱮ ᱠᱚ ᱨᱤᱡᱮᱠᱴ ᱠᱟᱫ ᱠᱚᱣᱟ ᱱᱩᱠᱩᱣᱟᱜ ᱠᱮᱥ, ᱡᱮ ᱯᱚᱧᱪᱟᱭᱮᱛ ᱪᱩᱱᱟᱹᱣ ᱫᱚ ᱯᱟᱨᱞᱤᱭᱟᱢᱮᱱᱴ ᱨᱮ ᱯᱟᱥ ᱟᱠᱟᱱᱟ, ᱟᱯᱮ ᱪᱤᱞᱤ ᱠᱟᱱᱟ ᱯᱮ ᱱᱚᱣᱟ ᱵᱟᱯᱮ ᱦᱩᱭ ᱦᱚᱪᱚᱣᱟᱜᱼᱟ? ᱱᱚᱣᱟ ᱫᱚ ᱯᱩᱨᱟᱹ ᱵᱷᱟᱨᱚᱛ ᱫᱤᱥᱚᱢ ᱞᱟᱹᱜᱤᱫ ᱠᱟᱱᱟ, ᱡᱮᱭᱥᱮ MLA MP ᱪᱩᱱᱟᱹᱣ ᱠᱟᱱᱟ᱾ ᱟᱫᱚ ᱱᱚᱝᱠᱟᱱ ᱦᱚᱲ ᱠᱚᱦᱚᱸ ᱢᱮᱱᱟᱜ ᱠᱚᱣᱟ ᱡᱟᱦᱟᱸᱭ ᱥᱚᱝᱵᱤᱫᱷᱟᱱ, ᱯᱟᱨᱞᱤᱭᱟᱢᱮᱱᱴ, ᱠᱟᱹᱱᱩᱱ ᱵᱟᱠᱚ ᱵᱟᱛᱟᱣᱟ᱾ ᱛᱚ ᱰᱟᱱᱰᱵᱩᱥ ᱨᱮᱦᱚᱸ ᱵᱟᱠᱚ ᱵᱟᱛᱟᱣᱮᱫᱼᱟ, ᱵᱷᱚᱜᱽᱱᱟᱰᱤ ᱨᱮᱦᱚᱸ ᱵᱟᱠᱚ ᱵᱟᱛᱟᱣᱮᱫᱼᱟ᱾ ᱟᱫᱚ ᱚᱸᱰᱮ ᱦᱚᱸ ᱦᱚᱲ ᱠᱚ ᱵᱷᱟᱲᱠᱟᱣᱮᱫ ᱠᱚᱣᱟ᱾ ᱴᱷᱤᱠ ᱚᱱᱠᱟ ᱜᱮ ᱜᱷᱟᱴᱥᱤᱞᱟᱹ ᱨᱮ ᱡᱟᱦᱟᱸ ᱢᱤᱴᱤᱝ ᱦᱩᱭᱱᱟ, ᱵᱚ ᱟᱸᱡᱚᱢ ᱠᱮᱜᱼᱟ, ᱠᱟᱵᱤᱨᱟᱡᱽ ᱢᱩᱨᱢᱩ ᱦᱚᱞᱟᱭ ᱞᱟᱹᱭ ᱞᱟᱜᱼᱟ ᱡᱮ ᱚᱸᱰᱮ ᱦᱚᱸ ᱢᱟᱹᱡᱷᱤ ᱯᱟᱨᱜᱟᱱᱟ ᱢᱟᱦᱟᱞ ᱣᱟᱞᱟ ᱠᱚ ᱢᱤᱴᱤᱝ ᱠᱮᱜᱼᱟ, ᱟᱵᱚ ᱫᱚ ᱯᱚᱧᱪᱟᱭᱮᱛ ᱪᱩᱱᱟᱣ ᱵᱟᱵᱚ ᱦᱩᱭᱟ ᱦᱚᱪᱚᱣᱟ᱾ ᱚᱸᱰᱮ ᱦᱚᱸ JMM ᱠᱚᱣᱟᱜ ᱜᱮ ᱚᱱᱟ ᱫᱚ ᱟᱥᱤᱨᱵᱟᱫᱽ ᱢᱮᱱᱟᱜᱼᱟ᱾ ᱟᱨ ᱱᱩᱠᱩ ᱞᱚᱼᱵᱤᱨ ᱵᱟᱹᱭᱥᱤ ᱵᱟᱞᱟ ᱦᱚᱸ ᱤᱥᱟᱹᱭ ᱟᱹᱭᱩᱨᱤᱭᱟᱹ ᱠᱚ ᱡᱮᱛᱮ JMM ᱵᱟᱞᱟ ᱠᱟᱱᱟ ᱠᱚ᱾ ᱤᱱᱟᱹ ᱛᱟᱭᱚᱢ ᱨᱟᱸᱪᱤ ᱨᱮ ᱡᱟᱦᱟᱸ ᱫᱷᱤᱨᱤ ᱵᱤᱫ ᱡᱷᱟᱲᱠᱷᱚᱸᱰ ᱦᱟᱭᱠᱳᱨᱴ ᱥᱟᱢᱟᱝ ᱨᱮ, ᱩᱱᱠᱩ ᱡᱮᱛᱮ ᱤᱥᱟᱹᱭ ᱠᱚ ᱠᱟᱱᱟ᱾ ᱟᱫᱚ ᱚᱱᱠᱟᱜᱮ ᱯᱚᱝᱠᱚᱡᱽ ᱦᱮᱢᱵᱨᱚᱢ ᱫᱩᱢᱠᱟᱹ, ᱩᱱᱤ ᱞᱟᱹᱭ ᱞᱟᱜᱼᱟᱭ ᱟᱠᱚ ᱟᱹᱛᱩ ᱡᱷᱟᱨᱢᱩᱱᱰᱤ ᱥᱮᱫ ᱨᱮ ᱚᱠᱟᱨᱮ ᱛᱮᱦᱮᱧ ᱩᱱᱠᱩ ᱠᱚ ᱢᱤᱴᱤᱝ ᱟᱠᱟᱜᱼᱟ᱾ ᱟᱫᱚ ᱩᱱᱠᱩ ᱫᱚ ᱰᱤᱴᱮᱞ ᱫᱚ ᱱᱟᱦᱟᱜ ᱩᱱᱠᱩᱣᱟᱜ ᱠᱟᱛᱷᱟ ᱫᱚ ᱯᱚᱝᱠᱚᱡᱽ ᱡᱩᱫᱤ ᱢᱮᱱᱟᱭᱟ ᱡᱩᱢ ᱨᱮ ᱞᱟᱹᱭ ᱟᱵᱚᱣᱟᱭ᱾ ᱛᱚ ᱤᱧ ᱟᱵᱚ ᱠᱚ ᱱᱚᱣᱟ ᱠᱚ ᱜᱷᱚᱴᱚᱱᱟ ᱪᱮᱛᱟᱱ ᱨᱮ ᱢᱤᱫᱴᱟᱝ ᱱᱚᱣᱟ ᱨᱮᱭᱟᱜ ᱱᱤᱥᱠᱟᱨᱥ ᱤᱧ ᱞᱟᱹᱭ ᱟᱯᱮ ᱠᱟᱱᱟ᱾ JMM ᱮ ᱴᱷᱤᱠᱟᱹ ᱠᱮᱜᱼᱟ ᱟᱡᱟᱜ vote bank, booth committee, booth leader, booth agent ᱟᱜ ᱨᱮᱦᱮᱫ ᱫᱚ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱢᱩᱨᱩᱠ ᱵᱩᱞᱩᱜ ᱟᱹᱠᱷᱨᱤᱧᱚᱜ ᱢᱟᱹᱡᱷᱤ ᱠᱚ᱾ ᱩᱱᱠᱩ ᱱᱤᱛ ᱡᱮᱨᱮᱫ ᱦᱩᱭᱩᱜ ᱠᱟᱱ ᱠᱷᱟᱱ ᱩᱱᱤ ᱪᱤᱱᱛᱟᱹ ᱨᱮ ᱧᱩᱨ ᱮᱱᱟᱭ᱾ ᱱᱩᱠᱩ ᱠᱚ ᱤᱧᱡᱤᱱ ᱠᱚ ᱵᱚᱫᱚᱞ ᱟᱠᱟᱱᱟ ᱪᱮ ᱠᱚ ᱵᱚᱫᱚᱞ ᱟᱠᱟᱫ ᱠᱚ ᱠᱷᱟᱱ ᱩᱱᱤᱭᱟᱜ ᱵᱷᱳᱴ ᱵᱮᱝᱠ ᱫᱚ ᱪᱟᱵᱟ ᱩᱛᱟᱹᱨᱚᱜᱼᱟ᱾ ᱠᱟᱨᱚᱱ JMM party ᱫᱚ ᱵᱮᱥ ᱠᱟᱹᱢᱤ ᱠᱟᱛᱮ ᱫᱚ ᱵᱟᱭ ᱫᱟᱲᱮᱭᱟᱜ ᱠᱟᱱᱟ ᱵᱷᱳᱴ ᱨᱮᱫᱚ᱾ ᱱᱚᱜᱼᱚ ᱱᱚᱝᱠᱟᱱ ᱧᱩᱛ ᱨᱮ ᱛᱷᱟᱹᱞᱤ ᱟᱠᱟᱱ ᱦᱚᱲ ᱠᱚᱣᱟᱜ ᱜᱚᱲᱚ ᱛᱮ ᱫᱟᱲᱮᱜ ᱠᱟᱱᱟ᱾ ᱡᱟᱦᱟᱸᱭ ᱧᱩ, ᱡᱚᱢ, ᱮᱱᱮᱡ, ᱥᱮᱨᱮᱧ, ᱯᱷᱩᱴᱵᱚᱞ, ᱡᱟᱹᱨᱥᱤ, ᱰᱨᱟᱢᱟ, ᱱᱟᱪᱱᱤ ᱱᱟᱪ, ᱯᱟᱛᱟ, ᱱᱚᱣᱟ ᱠᱚᱠᱚ ᱠᱩᱥᱤᱭᱟᱜᱼᱟ᱾ ᱟᱫᱚ ᱮᱠ ᱛᱚ ᱱᱩᱠᱩ ᱠᱟᱱᱟ ᱠᱚ ᱰᱤᱥᱴᱟᱨᱵᱤᱝ ᱮᱞᱤᱢᱮᱱᱴ, ᱫᱚᱥᱟᱨ ᱰᱤᱥᱴᱟᱨᱵᱤᱝ ᱮᱞᱤᱢᱮᱱᱴ ᱫᱚ ᱤᱥᱟᱹᱭ ᱠᱚ ᱠᱟᱱᱟ ᱠᱚ᱾ ᱩᱱᱠᱩ ᱠᱚ ᱵᱚᱛᱚᱨ ᱡᱚᱝ ᱠᱟᱱᱟ, ᱥᱟᱨᱱᱟ ᱫᱷᱚᱨᱚᱢ ᱠᱳᱰ ᱦᱩᱭ ᱟᱠᱟᱱ ᱠᱷᱟᱱ ᱟᱵᱚᱣᱟᱜ ᱪᱮᱫ ᱦᱩᱭᱩᱜᱼᱟ? ᱟᱫᱚ JMM ᱮ ᱵᱚᱛᱚᱨ ᱡᱚᱝ ᱠᱟᱱᱟ, ᱵᱷᱳᱴ ᱵᱮᱝᱠ ᱢᱟᱹᱡᱷᱤ ᱯᱟᱨᱜᱟᱱᱟ ᱢᱟᱫᱽᱫᱷᱚᱢ ᱛᱮ ᱡᱟᱦᱟᱸ ᱵᱚ ᱧᱟᱢᱮᱫ ᱛᱟᱦᱮᱸᱫ, ᱱᱚᱣᱟ ᱡᱩᱫᱤ ᱨᱚᱪᱚᱫ ᱨᱟᱹᱯᱩᱫ ᱵᱚᱫᱚᱞ ᱟᱠᱟᱱᱟ, ᱟᱵᱚᱣᱟᱜ ᱪᱮᱫ ᱦᱩᱭᱩᱜᱼᱟ? ᱛᱚ ᱢᱮᱱ ᱨᱮᱭᱟᱜ ᱫᱚ ᱤᱥᱟᱹᱭ ᱦᱚᱸ ᱵᱟᱠᱚ ᱧᱟᱢ ᱠᱟᱱᱟ ᱡᱮ ᱟᱹᱫᱤᱵᱟᱹᱥᱤ ᱥᱚᱢᱟᱡᱽ ᱥᱟᱨᱱᱟ ᱫᱷᱚᱨᱚᱢ ᱠᱳᱰ ᱠᱚ ᱧᱟᱢ ᱢᱟ, ᱟᱹᱫᱤᱵᱟᱹᱥᱤ ᱠᱚ ᱡᱩᱢᱤᱫᱚᱜ ᱢᱟᱠᱚ ᱟᱨ ᱠᱚ ᱞᱟᱦᱟᱜ ᱢᱟ, ᱟᱨ JMM ᱦᱚᱸ ᱱᱚᱣᱟ ᱫᱚ ᱵᱟᱭ ᱧᱟᱢ ᱠᱟᱱᱟ᱾ ᱛᱚ ᱱᱚᱝᱠᱟᱱ ᱠᱟᱨᱚᱱ ᱛᱮ ᱤᱧ ᱟᱯᱮ ᱥᱟᱵᱫᱷᱟᱱ ᱦᱚᱧ ᱥᱟᱵᱫᱷᱟᱱᱮᱫ ᱯᱮᱭᱟ ᱟᱨᱤᱧ ᱥᱟᱨᱦᱟᱣᱮᱫ ᱯᱮᱭᱟ᱾ ᱞᱮᱠᱤᱱ ᱱᱚᱣᱟ ᱵᱩᱡᱷᱟᱹᱣ ᱧᱟᱢ ᱯᱮ, ᱡᱮᱛᱮ ᱡᱤᱱᱤᱥ ᱨᱮᱭᱟᱜ ᱥᱟᱠᱥᱮᱥ ᱨᱮᱭᱟᱜ ᱢᱤᱫᱴᱟᱝ ᱴᱟᱨᱱᱤᱝ ᱯᱚᱭᱮᱱᱴ ᱦᱤᱡᱩᱜᱼᱟ᱾ ᱡᱮᱥᱮ ᱥᱟᱱᱛᱟᱞᱤ ᱵᱷᱟᱥᱟ ᱵᱤᱡᱚᱭ ᱨᱮᱭᱟᱜ ᱢᱤᱫᱴᱟᱝ ᱴᱟᱨᱱᱤᱝ ᱯᱚᱭᱮᱱᱴ ᱦᱮᱡ ᱞᱮᱱᱟ, ᱡᱮ BJP ᱵᱟᱭ ᱮᱢᱚᱜ ᱠᱟᱱ ᱛᱟᱦᱮᱸᱫ, ᱩᱱ ᱡᱚᱦᱚᱜ ᱤᱧ ᱯᱨᱤᱭᱚ ᱨᱚᱧᱡᱚᱱ ᱫᱟᱥ ᱢᱩᱱᱥᱤ ᱟᱨ ᱱᱩᱭ ᱥᱳᱱᱤᱭᱟ ᱜᱟᱱᱫᱷᱤ ᱥᱟᱵ ᱠᱟᱛᱮ ᱚᱱᱟᱧ ᱦᱩᱭ ᱦᱚᱪᱚ ᱠᱮᱜᱼᱟ᱾ ᱴᱷᱤᱠ ᱱᱤᱛ ᱚᱱᱠᱟ ᱜᱮ ᱟᱹᱫᱤᱵᱟᱹᱥᱤ ᱥᱚᱢᱟᱡᱽ ᱧᱩᱛ ᱠᱷᱚᱡ ᱢᱟᱨᱥᱟᱞ ᱥᱮᱫ ᱤᱫᱤ ᱥᱟᱱᱟᱭᱮᱫ ᱠᱚᱣᱟ, ᱢᱟᱨᱮ ᱩᱭᱦᱟᱹᱨ ᱢᱟᱨᱮ ᱰᱟᱦᱟᱨ ᱠᱷᱚᱡ ᱱᱟᱣᱟ ᱩᱭᱦᱟᱹᱨ ᱱᱟᱣᱟ ᱰᱟᱦᱟᱨ ᱥᱮᱫ᱾ ᱤᱱᱟᱹ ᱠᱷᱟᱱ ᱴᱟᱨᱱᱤᱝ ᱯᱚᱭᱮᱱᱴ ᱫᱚ ᱱᱚᱰᱮ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱜᱚᱲᱵᱚᱲᱤ ᱢᱮᱱᱟᱜᱼᱟ, ᱚᱱᱮ ᱚᱸᱰᱮ ᱠᱷᱚᱡ ᱮᱦᱚᱵᱚᱜ ᱠᱟᱱᱟ᱾ ᱞᱮᱠᱤᱱ ᱚᱱᱟ ᱜᱟᱲᱵᱚᱲᱤ ᱟᱞᱚ ᱥᱩᱫᱷᱟᱹᱨᱚᱜ ᱢᱟ, ᱚᱱᱟ ᱞᱟᱹᱜᱤᱫ ᱯᱩᱨᱟᱹ JMM ᱟᱡᱟᱜ ᱛᱟᱠᱟᱛ ᱮ ᱞᱟᱜᱟᱣᱟ ᱱᱟᱦᱟᱜ, ᱟᱨ ᱤᱥᱟᱹᱭ ᱠᱚᱦᱚᱸ ᱟᱠᱚᱣᱟᱜ ᱛᱟᱠᱟᱛ ᱠᱚ ᱞᱟᱜᱟᱣᱟ᱾ ᱛᱚ ᱢᱟ ᱟᱵᱚ ᱠᱚ ᱟᱵᱚᱣᱟᱜ ᱠᱟᱹᱢᱤ ᱨᱮ ᱯᱩᱨᱟᱹ ᱡᱳᱨᱥᱳᱨ ᱛᱮ ᱞᱟᱜᱟᱜ ᱯᱮ, ᱵᱚᱛᱚᱨᱚᱜ ᱨᱮᱭᱟᱜ ᱵᱟᱹᱱᱩᱜᱼᱟ, ᱵᱟᱦᱟᱥ ᱪᱷᱤᱲᱟᱹᱜ ᱢᱟ᱾ ᱛᱮᱦᱮᱧ ᱱᱚᱣᱟ ᱜᱟᱡᱚᱞ ᱥᱟᱱᱨᱟᱭᱤᱡᱽ ᱦᱳᱴᱮᱞ ᱨᱮᱭᱟᱜ ᱦᱚᱞ ᱨᱮ ᱪᱟᱹᱠᱨᱤ ᱡᱤᱵᱤ ᱠᱚᱦᱚᱸ ᱠᱚ ᱤᱱᱵᱷᱟᱭᱤᱴ ᱞᱮᱱᱟ, 100 ᱦᱚᱲ, ᱦᱮᱡ ᱮᱱᱟ ᱠᱚ 10-11 ᱦᱚᱲ ᱜᱮ᱾ ᱞᱮᱠᱤᱱ ᱱᱚᱣᱟ ᱪᱟᱹᱠᱨᱤ ᱡᱤᱵᱤ ᱴᱤ ᱨᱤᱱᱤᱡ, ᱴᱨᱟᱭᱵᱟᱞ ᱮᱢᱯᱞᱚᱭᱤᱡ ᱮᱥᱳᱥᱤᱭᱮᱥᱚᱱ ᱨᱤᱱᱤᱡ ᱡᱟᱦᱟᱸᱭ ᱢᱟᱞᱫᱟ ᱡᱮᱞᱟ ᱯᱨᱮᱥᱤᱰᱮᱱᱴ, ᱩᱱᱤ ᱫᱚ ᱠᱟᱱᱟᱭ ᱜᱚᱨᱟᱢ ᱢᱩᱨᱢᱩ, ᱩᱱᱤ ᱛᱟᱦᱮᱸ ᱠᱟᱱᱟᱭ ᱟᱨ 10 ᱦᱚᱲ ᱠᱚ ᱦᱮᱡ ᱞᱮᱱᱟ᱾ ᱟᱫᱚ ᱚᱸᱰᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ, JDP ᱨᱤᱱ 300 ᱜᱟᱱ ᱠᱟᱨᱡᱚᱠᱚᱨᱛᱟ ᱦᱚᱸᱠᱚ ᱛᱟᱦᱮᱸ ᱠᱟᱱᱟ ᱢᱟᱲᱟᱝ, ᱩᱱᱠᱩᱣᱟᱜ ᱜᱟᱞᱢᱟᱨᱟᱣ ᱦᱩᱭᱮᱱᱟ᱾ ᱤᱱᱟᱹ ᱛᱟᱭᱚᱢ ᱢᱩᱪᱟᱹᱫ ᱨᱮ ᱮᱢᱯᱞᱚᱭᱤᱡ ᱠᱚᱣᱟᱜ, ᱠᱟᱨᱚᱱ ᱱᱩᱠᱩ ᱫᱚ ᱟᱹᱰᱤ ᱜᱷᱟᱹᱲᱤᱡ ᱛᱮᱠᱚ ᱦᱮᱡ ᱮᱱ ᱛᱮ, ᱟᱫᱚ ᱮᱢᱯᱞᱚᱭᱤᱡᱟᱜ ᱜᱟᱞᱢᱟᱨᱟᱣ ᱡᱚᱦᱚᱜ ᱟᱵᱚᱨᱮᱱ ᱥᱮᱸᱜᱮᱞ ᱟᱨ JDP ᱨᱮᱱ ᱠᱟᱨᱡᱚᱠᱚᱨᱛᱟ ᱦᱚᱸᱠᱚ ᱫᱩᱲᱩᱵ ᱛᱷᱤᱨ ᱞᱮᱱᱟ᱾ ᱟᱫᱚ ᱱᱩᱠᱩ ᱠᱩᱞᱤ ᱠᱮᱫ ᱠᱚᱣᱟ, "ᱢᱟᱥᱮ ᱵᱷᱟᱹᱭ, ᱟᱯᱮ ᱥᱟᱸᱜᱮ ᱪᱟᱹᱠᱨᱤ ᱡᱤᱣᱤ ᱢᱟ ᱥᱚᱢᱟᱡᱽ ᱞᱟᱹᱜᱤᱫ ᱢᱟ ᱵᱟᱯᱮ ᱠᱟᱹᱢᱤ ᱠᱟᱱᱟ, ᱵᱟᱯᱮ ᱜᱚᱲᱚᱜ ᱠᱟᱱᱟ, ᱪᱮᱫᱟᱜ ᱵᱟᱯᱮ ᱜᱚᱲᱚᱜ ᱠᱟᱱᱟ, ᱪᱮᱫᱟᱜ ᱵᱟᱝ ᱠᱟᱹᱢᱤ ᱥᱟᱱᱟ ᱯᱮ ᱠᱟᱱᱟ? ᱱᱚᱣᱟ ᱫᱷᱚᱨᱚᱢ ᱢᱟᱱᱚᱛ ᱨᱮᱭᱟᱜ ᱞᱟᱲᱟᱣᱱᱟ, ᱵᱷᱟᱥᱟ ᱢᱟᱱᱚᱛ ᱨᱮᱭᱟᱜ ᱞᱟᱲᱟᱣᱱᱟ, ᱥᱚᱢᱟᱡᱽ ᱨᱮ ᱟᱹᱛᱩ ᱟᱹᱛᱩ ᱨᱮ ᱦᱚᱲ ᱠᱚ ᱵᱩᱞᱩᱜ ᱠᱟᱱᱟ, ᱨᱩᱢᱩᱜ ᱠᱟᱱᱟ, ᱰᱟᱹᱱ ᱧᱩᱛᱩᱢ ᱛᱮᱠᱚ ᱜᱚᱯᱚᱡ ᱠᱟᱱᱟ, ᱟᱨ ᱟᱹᱰᱤ ᱞᱮᱠᱟᱱᱟᱜ ᱰᱟᱸᱰᱚᱢ ᱵᱟᱨᱚᱱ ᱧᱩᱛᱩᱢ ᱛᱮ ᱥᱚᱠᱛᱚ ᱴᱟᱠᱟ ᱯᱩᱭᱥᱟᱹ ᱠᱚ ᱡᱚᱢᱮᱜᱼᱟ, ᱧᱩᱭᱮᱜᱼᱟ᱾ ᱟᱫᱚ ᱥᱚᱢᱟᱡᱽ ᱡᱩᱫᱤ ᱜᱩᱡᱩᱜᱼᱟ, ᱫᱷᱚᱨᱚᱢ ᱡᱩᱫᱤ ᱜᱩᱡᱩᱜᱼᱟ, ᱟᱯᱮ ᱦᱚᱸᱯᱮ ᱜᱩᱡᱩᱜ ᱫᱚ, ᱟᱯᱮ ᱨᱮᱱ ᱜᱤᱫᱽᱨᱟᱹ ᱯᱤᱫᱽᱨᱟᱹ ᱦᱚᱸ᱾" ᱟᱫᱚ ᱩᱱᱠᱩ ᱪᱮᱫ ᱦᱚᱸ ᱢᱤᱫ ᱞᱮᱠᱟ ᱫᱚ ᱵᱟᱠᱚ ᱨᱚᱲ ᱫᱟᱲᱮᱭᱟᱫᱟ᱾ ᱟᱫᱚ ᱛᱟᱭᱚᱢ ᱥᱮᱸᱜᱮᱞ ᱟᱨ JDP ᱨᱮᱱ ᱠᱟᱨᱡᱚᱠᱚᱨᱛᱟ ᱠᱚ ᱠᱩᱞᱤ ᱠᱮᱫ ᱠᱚᱣᱟ, "ᱟᱪᱪᱷᱟ, ᱟᱵᱚᱨᱮᱱ ᱥᱟᱸᱜᱮ ᱪᱟᱹᱠᱨᱤ ᱡᱤᱣᱤ ᱢᱟ ᱜᱚᱴᱟ ᱠᱚ ᱱᱚᱝᱠᱟᱱ ᱜᱮᱭᱟ᱾ ᱟᱫᱚ ᱱᱩᱠᱩ ᱫᱚ ᱵᱟᱝ ᱵᱩᱡᱷᱟᱹᱜ ᱦᱚᱲ ᱫᱚᱠᱚ ᱵᱟᱝ ᱠᱟᱱᱟ, ᱢᱟᱹᱡᱷᱤ ᱯᱟᱨᱜᱟᱱᱟ ᱞᱮᱠᱟ ᱩᱱᱠᱩ ᱫᱚ ᱵᱟᱠᱚ ᱚᱞ ᱯᱟᱲᱦᱟᱣ, ᱟᱹᱰᱤᱜᱟᱱ ᱡᱤᱱᱤᱥ ᱵᱟᱠᱚ ᱵᱩᱡᱷᱟᱹᱣᱟ᱾ ᱞᱮᱠᱤᱱ ᱱᱩᱠᱩ ᱢᱟ ᱡᱮᱛᱮᱭᱟᱜ ᱠᱚ ᱵᱟᱰᱟᱭ ᱨᱮᱦᱚᱸ ᱵᱟᱠᱚ ᱜᱚᱲᱚᱜ ᱠᱟᱱᱟ᱾ ᱟᱫᱚ ᱟᱫᱚ ᱥᱟᱸᱜᱮ ᱦᱚᱲᱟᱜ ᱱᱚᱣᱟ ᱜᱮ ᱱᱤᱥᱠᱚᱨᱥ, ᱱᱩᱠᱩ ᱫᱚ ᱵᱟᱠᱚ ᱜᱚᱲᱚᱜ ᱜᱮᱭᱟ᱾ ᱱᱩᱠᱩ ᱫᱚ ᱟᱹᱰᱤ ᱢᱤᱫ ᱞᱮᱠᱟ ᱫᱚ ᱥᱣᱟᱨᱛᱷᱤ ᱦᱚᱲ ᱠᱟᱱᱟ ᱠᱚ᱾ ᱟᱫᱚ ᱱᱩᱠᱩ ᱦᱚᱸ ᱡᱮᱨᱮᱫ ᱛᱮᱜᱮ ᱦᱩᱭᱩᱜᱼᱟ, ᱠᱳᱱᱳ ᱩᱯᱟᱹᱭ ᱫᱚ ᱵᱟᱹᱱᱩᱜᱼᱟ᱾ ᱟᱫᱚ ᱛᱟᱭᱚᱢ ᱚᱱᱟ ᱪᱮᱛᱟᱱ ᱨᱮ ᱢᱤᱫ ᱞᱮᱠᱟ ᱫᱚ ᱟᱹᱰᱤ ᱯᱨᱚᱵᱚᱞ ᱥᱚᱢᱚᱨᱛᱷᱚᱱ, ᱡᱮᱨᱮᱫ ᱞᱮᱠᱚ ᱠᱷᱟᱱ ᱵᱚ ᱟᱹᱛᱩ ᱟᱹᱛᱩ ᱨᱮ ᱪᱟᱨᱪᱟ ᱨᱟᱠᱟᱵᱼᱟ, ᱢᱟᱹᱡᱷᱤ ᱦᱚᱸᱠᱚ ᱡᱮᱨᱮᱫᱮᱫ ᱠᱚᱣᱟ, ᱪᱟᱹᱠᱨᱤ ᱡᱤᱵᱤ ᱦᱚᱸᱠᱚ ᱡᱮᱨᱮᱫᱮᱫ ᱠᱚᱣᱟ᱾ ᱠᱟᱨᱚᱱ ᱱᱩᱠᱩ ᱫᱚ ᱥᱚᱢᱟᱡᱽ ᱩᱛᱱᱟᱹᱣ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱫᱚ ᱪᱮᱫ ᱦᱚᱸ ᱫᱟᱭᱟ ᱫᱩᱞᱟᱹᱲ ᱜᱚᱨᱚᱡᱽ ᱨᱟᱹᱥᱠᱟᱹ ᱵᱟᱹᱱᱩᱜᱼᱟ᱾ ᱟᱫᱚ ᱱᱚᱣᱟ ᱫᱚ ᱛᱮᱦᱮᱧᱟᱜ ᱱᱚᱣᱟ ᱜᱟᱞᱢᱟᱨᱟᱣ ᱨᱮᱦᱚᱸ ᱯᱨᱚᱢᱟᱱᱤᱛ ᱮᱱᱟ᱾ ᱟᱨ ᱱᱚᱜᱼᱚᱭ ᱡᱮ ᱠᱟᱛᱷᱟ ᱱᱤᱛ ᱫᱮᱣᱱᱟᱨᱟᱭᱚᱱ ᱢᱩᱨᱢᱩᱭ ᱞᱟᱹᱭᱟᱫ ᱠᱚᱣᱟ, ᱜᱳᱯᱤᱱᱟᱛᱷ ᱢᱩᱨᱢᱩ ᱵᱳᱠᱟᱨᱳ ᱡᱮᱞᱟ ᱟᱥᱟ ᱨᱤᱱᱤᱡ ᱡᱮᱞᱟ ᱥᱚᱝᱡᱳᱡᱚᱠ ᱠᱟᱱᱟᱭ᱾ ᱩᱱᱤ ᱫᱚ ᱟᱹᱰᱤ ᱡᱩᱞᱩᱢ ᱦᱚᱲ ᱠᱟᱱᱟᱭ, ᱟᱹᱰᱤ ᱠᱟᱹᱢᱤᱭᱟᱭ, ᱥᱟᱭᱠᱚᱞ ᱛᱮ ᱫᱟᱬᱟ ᱫᱟᱬᱟ ᱠᱟᱛᱮ᱾ ᱟᱫᱚ ᱱᱤᱛ ᱫᱚ ᱚᱱᱮ ᱡᱮ ᱱᱩᱭ ᱠᱚ ᱦᱚᱦᱚᱣᱟᱫᱮ ᱛᱟᱦᱮᱸᱫ, ᱢᱟᱹᱡᱷᱤ ᱠᱚ ᱟᱨ ᱚᱱᱟ ᱟᱹᱛᱩ ᱨᱮᱱ ᱦᱚᱲ ᱠᱚ, ᱩᱱ ᱡᱚᱦᱚᱜ ᱱᱚᱣᱟ ᱜᱮᱠᱚ ᱢᱮᱛᱟᱭ ᱠᱟᱱᱟ ᱡᱮ ᱟᱯᱮ ᱢᱟᱹᱡᱷᱤ ᱠᱚᱦᱚᱸ ᱯᱮ ᱡᱮᱨᱮᱫ ᱠᱚ ᱠᱟᱱᱟ, ᱦᱮᱢᱟᱱᱛ ᱥᱚᱨᱮᱱ ᱦᱚᱸᱯᱮ ᱡᱮᱨᱮᱫ ᱮ ᱠᱟᱱᱟ᱾ ᱢᱟᱱᱮ ᱟᱞᱮ ᱫᱚ ᱡᱮᱢ ᱮᱢᱚᱞ ᱟᱠᱟᱱ ᱜᱮᱭᱟᱞᱮ, ᱟᱞᱚᱯᱮ ᱡᱮᱨᱮᱫ ᱞᱮᱭᱟ, ᱪᱮᱫᱟᱜ ᱯᱮ ᱡᱮᱨᱮᱫ ᱞᱮᱭᱟ? ᱛᱚ ᱪᱮᱫᱟᱜ ᱫᱷᱚᱨᱚᱢ ᱞᱟᱹᱜᱤᱫ ᱵᱟᱯᱮ ᱜᱚᱲᱚᱜ ᱠᱟᱱᱟ? ᱪᱮᱫᱟᱜ ᱵᱷᱟᱥᱟ ᱞᱟᱹᱜᱤᱫ, ᱪᱮᱫᱟᱜ ᱦᱟᱥᱟ ᱞᱟᱹᱜᱤᱫ, ᱪᱮᱫᱟᱜ ᱟᱹᱫᱤᱵᱟᱹᱥᱤ ᱠᱚ ᱡᱩᱢᱤᱫ ᱠᱟᱛᱮ ᱡᱤᱛᱱᱟᱹᱣ ᱞᱟᱹᱜᱤᱫ? ᱚᱱᱟ ᱫᱚ ᱩᱱᱠᱩᱣᱟᱜ ᱥᱟᱵᱡᱮᱠᱴ ᱫᱚ ᱵᱟᱝ ᱠᱟᱱᱟ᱾ ᱩᱱᱠᱩᱣᱟᱜ ᱥᱟᱵᱡᱮᱠᱴ ᱫᱚ JMM ᱡᱟᱦᱟᱸ ᱞᱮᱠᱟᱱ ᱜᱮ ᱴᱷᱤᱠ ᱜᱮᱭᱟ, ᱢᱟᱹᱡᱷᱤ ᱠᱚ ᱡᱟᱦᱟᱸ ᱞᱮᱠᱟᱱ ᱜᱮᱠᱚ ᱴᱷᱤᱠ ᱜᱮᱭᱟ, ᱪᱟᱹᱠᱨᱤ ᱡᱤᱵᱤ ᱵᱟᱠᱚ ᱜᱚᱲᱚᱜ ᱨᱮᱦᱚᱸ ᱴᱷᱤᱠ ᱜᱮᱭᱟ᱾ ᱟᱫᱚ ᱤᱧᱟᱹᱜ ᱱᱚᱣᱟ ᱜᱮ ᱢᱮᱱ ᱛᱟᱵᱚ, ᱱᱚᱣᱟ ᱫᱚ ᱟᱹᱫᱤᱵᱟᱹᱥᱤ ᱥᱚᱢᱟᱡᱽ ᱨᱮᱭᱟᱜ ᱯᱩᱱᱚᱨᱡᱟᱜᱨᱚᱱ, ᱯᱩᱱᱚᱨᱡᱤᱵᱚᱱ, ᱱᱚᱵᱚᱡᱟᱜᱨᱚᱱ ᱨᱮᱭᱟᱜ ᱟᱹᱰᱤ ᱢᱟᱨᱟᱝ ᱴᱟᱨᱱᱤᱝ ᱯᱚᱭᱮᱱᱴ ᱵᱚ ᱥᱮᱴᱮᱨᱮᱱᱟ᱾ ᱱᱤᱛ ᱦᱟᱹᱵᱤᱡ ᱤᱧ ᱦᱚᱸ ᱩᱱᱟᱹᱜ ᱥᱟᱞ ᱠᱷᱚᱱ ᱤᱧ ᱠᱟᱹᱢᱤ ᱠᱟᱱᱟ, ᱤᱧ ᱵᱟᱹᱧ ᱵᱩᱡᱷᱟᱹᱣ ᱴᱷᱤᱠ ᱫᱟᱲᱮᱭᱟᱜ ᱛᱟᱦᱮᱸᱫ ᱡᱮ ᱥᱤᱵᱩ ᱥᱚᱨᱮᱱ ᱡᱷᱟᱲᱠᱷᱚᱸᱰ ᱮ ᱟᱹᱠᱷᱨᱤᱧᱮᱫ ᱨᱮᱦᱚᱸ, ᱪᱮᱫ ᱦᱚᱸ ᱵᱟᱭ ᱠᱟᱹᱢᱤ ᱠᱟᱱ ᱨᱮᱦᱚᱸ, ᱯᱟᱨᱞᱤᱭᱟᱢᱮᱱᱴ ᱨᱮ ᱛᱤᱥ ᱦᱚᱸ ᱵᱟᱭ ᱨᱚᱲ ᱟᱠᱟᱫ ᱨᱮᱦᱚᱸ, ᱩᱱᱤ ᱜᱮ ᱪᱮᱫᱟᱜ ᱵᱷᱳᱴ ᱮ ᱧᱟᱢᱮᱫᱼᱟ? ᱟᱨ JMM party CNT SPT ᱠᱟᱹᱱᱩᱱ ᱮ ᱨᱟᱹᱯᱩᱫᱮᱫ ᱨᱮᱦᱚᱸ, ᱥᱟᱱᱛᱟᱞᱤ ᱯᱟᱹᱨᱥᱤ ᱨᱟᱡᱽ ᱵᱷᱟᱥᱟ ᱵᱟᱭ ᱵᱮᱱᱟᱣᱮᱫ ᱨᱮᱦᱚᱸ, ᱰᱚᱢᱤᱥᱟᱭᱤᱞ ᱱᱤᱛᱤ 32 ᱠᱟ ᱠᱷᱟᱛᱤᱭᱟᱱ ᱵᱟᱭ ᱞᱟᱹᱜᱩᱭᱮᱫ ᱨᱮᱦᱚᱸ, ᱵᱤᱨ ᱵᱟᱱᱴᱟ ᱥᱤᱫᱩ ᱢᱩᱨᱢᱩ, ᱨᱟᱢᱮᱥᱣᱚᱨ ᱢᱩᱨᱢᱩᱣᱟᱜ ᱢᱟᱨᱰᱟᱨ ᱪᱮᱛᱟᱱ ᱨᱮ CBI ᱡᱟᱡᱽ ᱵᱟᱭ ᱢᱮᱱᱮᱫ ᱨᱮᱦᱚᱸ, ᱟᱥᱟᱢ, ᱟᱱᱰᱟᱢᱟᱱ ᱨᱮᱱ ᱦᱚᱲ ST ᱵᱟᱠᱚ ᱵᱮᱱᱟᱜ ᱨᱮᱦᱚᱸ, ᱮᱱ ᱨᱮᱦᱚᱸ ᱱᱩᱭ ᱜᱮ ᱪᱮᱫᱟᱜ ᱠᱚ ᱜᱚᱲᱚᱣᱟᱭ ᱠᱟᱱᱟ? ᱥᱟᱨᱱᱟ ᱫᱷᱚᱨᱚᱢ ᱠᱳᱰ ᱤᱫᱤ ᱠᱟᱛᱮ ᱵᱷᱟᱨᱚᱛ ᱥᱚᱨᱠᱟᱨ ᱵᱟᱭ ᱮᱥᱮᱫ ᱮ ᱠᱟᱱᱟ᱾ ᱠᱚᱝᱜᱨᱮᱥ ᱯᱟᱨᱴᱤ ᱥᱟᱞᱟᱜ ᱥᱚᱨᱠᱟᱨᱮ ᱪᱟᱞᱟᱣᱮᱫᱼᱟ, ᱠᱚᱝᱜᱨᱮᱥ ᱦᱚᱸ ᱵᱟᱭ ᱢᱮᱛᱟᱭ ᱠᱟᱱᱟ ᱡᱮ ᱥᱳᱱᱤᱭᱟ ᱜᱟᱱᱫᱷᱤ, ᱨᱟᱦᱩᱞ ᱜᱟᱱᱫᱷᱤ ᱯᱟᱨᱞᱤᱭᱟᱢᱮᱱᱴ ᱨᱮ ᱱᱚᱣᱟ ᱠᱟᱛᱷᱟ ᱠᱤᱱ ᱨᱟᱠᱟᱵ ᱢᱟ᱾ ᱛᱚ ᱱᱩᱭ ᱫᱚᱭ ᱵᱟᱰᱟᱭᱟ, ᱢᱟᱹᱡᱷᱤ ᱠᱚ ᱟᱹᱛᱩ ᱟᱹᱛᱩ ᱨᱮ ᱢᱮᱱᱟᱜ ᱠᱚᱣᱟ, ᱵᱷᱳᱴ ᱢᱟ ᱩᱱᱠᱩᱣᱟᱜ ᱛᱤᱨᱮ ᱢᱮᱱᱟᱜ ᱜᱮᱭᱟ᱾ ᱴᱤᱱᱟᱹ ᱴᱤᱱᱟᱹ ᱯᱟᱹᱣᱨᱟᱹ ᱮᱢᱟ ᱠᱚᱢᱮ, ᱰᱟᱝᱨᱟ ᱡᱤᱞ, ᱥᱩᱠᱨᱤ ᱡᱤᱞ ᱮᱢᱟ ᱠᱚᱢᱮ, ᱠᱩᱪ ᱯᱩᱭᱥᱟᱹ, ᱠᱚᱲᱟ ᱠᱚ ᱯᱷᱩᱴᱵᱚᱞ ᱡᱟᱹᱨᱥᱤ, ᱠᱩᱲᱤ ᱠᱚ ᱞᱟᱹᱜᱤᱫ ᱮᱱᱮᱡ ᱥᱮᱨᱮᱧ ᱰᱨᱟᱢᱟ, ᱛᱚ ᱵᱷᱳᱴ ᱢᱟᱧ ᱧᱟᱢ ᱜᱮᱭᱟ᱾ ᱞᱮᱠᱤᱱ ᱱᱤᱭᱟᱹ ᱫᱷᱟᱣ ᱫᱚ JMM ᱣᱟᱞᱟ ᱠᱚ ᱪᱟᱲᱪᱟᱲᱟᱣ ᱟᱠᱟᱱᱟ᱾ ᱚᱱᱮ ᱡᱮ ᱟᱵᱚ ᱢᱟᱹᱡᱷᱤ ᱠᱚᱵᱚ ᱡᱮᱨᱮᱫ ᱠᱮᱫ ᱠᱚᱣᱟ, ᱡᱟᱦᱟᱸᱭ ᱵᱟᱠᱚ ᱜᱚᱲᱚᱜ ᱠᱟᱱᱟ, ᱩᱭᱦᱟᱹᱨ ᱯᱮ, JMM ᱮ ᱡᱮᱨᱮᱫ ᱮᱱᱟ᱾ ᱩᱱᱤᱭᱟᱜ ᱢᱤᱫᱴᱟᱝ ᱥᱴᱨᱟᱠᱪᱟᱨ, ᱥᱤᱥᱴᱮᱢ, ᱡᱟᱦᱟᱸᱛᱮ ᱟᱡ ᱟᱹᱫᱤᱵᱟᱹᱥᱤ ᱠᱚ ᱵᱚᱠᱟ ᱵᱮᱱᱟᱣ ᱠᱟᱛᱮ, ᱧᱩᱛ ᱨᱮ ᱫᱚᱦᱚ ᱠᱟᱛᱮ, ᱵᱷᱳᱴ ᱦᱟᱛᱟᱣ ᱠᱟᱛᱮ ᱡᱤᱛᱠᱟᱹᱨᱚᱜ ᱠᱟᱱ ᱛᱟᱦᱮᱸᱫ, ᱚᱱᱟᱨᱮ ᱯᱨᱚᱛᱷᱚᱢ ᱵᱟᱨ ᱪᱚᱴ ᱯᱟᱲᱟᱣ ᱮᱱᱟ᱾ ᱟᱨᱦᱚᱸ ᱱᱟᱦᱟᱜ ᱪᱟᱹᱠᱨᱤ ᱡᱤᱣᱤ ᱠᱚ ᱥᱟᱸᱜᱮ ᱵᱚ ᱡᱮᱨᱮᱫ ᱞᱮᱠᱚ ᱠᱷᱟᱱ ᱮᱯᱨᱤᱞ ᱢᱟᱹᱦᱱᱟᱹ ᱨᱮ, ᱱᱚᱜᱼᱚ ᱱᱚᱣᱟ ᱵᱟᱱᱟᱨ ᱜᱮ JMM ᱟᱜ ᱥᱟᱯᱳᱨᱴ ᱨᱮ ᱢᱮᱱᱟᱜᱼᱟ᱾ ᱟᱨ ᱱᱩᱠᱩ ᱫᱚ ᱢᱤᱫ ᱞᱮᱠᱟ ᱢᱟᱹᱡᱷᱤ ᱯᱟᱨᱜᱟᱱᱟ ᱫᱚ ᱵᱟᱝ ᱚᱞ ᱯᱟᱲᱦᱟᱣ ᱛᱮ, ᱵᱩᱞᱩᱜ ᱛᱮ, ᱵᱟᱝ ᱵᱩᱡᱷᱟᱹᱣ ᱛᱮ, ᱵᱟᱝ ᱵᱟᱰᱟᱭ ᱛᱮ, ᱞᱮᱠᱤᱱ ᱪᱟᱹᱠᱨᱤ ᱡᱤᱣᱤ ᱫᱚ ᱡᱮᱛᱮ ᱜᱮ ᱵᱟᱰᱟᱭᱟ, ᱞᱮᱠᱤᱱ ᱥᱣᱟᱨᱛᱷᱤ ᱦᱚᱲ ᱠᱟᱱᱟ ᱠᱚ᱾ ᱥᱚᱢᱟᱡᱽ ᱤᱫᱤ ᱠᱟᱛᱮ ᱠᱟᱹᱡ ᱦᱚᱸ ᱯᱟᱞᱮ ᱫᱩᱞᱟᱹᱲ ᱜᱚᱨᱚᱡᱽ ᱨᱟᱹᱥᱠᱟᱹ ᱵᱚᱛᱚᱨ ᱪᱮᱫ ᱦᱚᱸ ᱵᱟᱹᱱᱩᱜ ᱛᱮ, ᱢᱤᱫ ᱞᱮᱠᱟ ᱫᱚ ᱡᱮᱛᱮ ᱥᱟᱞᱠᱷᱟᱱ ᱢᱩᱨᱢᱩᱣᱟᱜ ᱵᱤᱨᱳᱫᱷ ᱨᱮ ᱢᱮᱱᱟᱜ ᱠᱚᱣᱟ᱾ ᱦᱤᱥᱟᱹ ᱥᱩᱭᱟᱹ ᱛᱮ ᱥᱤᱵᱩ ᱥᱚᱨᱮᱱ ᱪᱮᱫᱟᱜ ᱪᱚᱠᱚ ᱠᱩᱥᱤᱭᱟᱭᱟ ᱟᱠᱚ ᱠᱚ ᱵᱟᱰᱟᱭᱟ, ᱞᱮᱠᱤᱱ ᱥᱚᱢᱟᱡᱽ ᱫᱚ ᱱᱩᱠᱩ ᱫᱚ ᱵᱟᱠᱚ ᱠᱩᱥᱤᱭᱟᱜᱼᱟ᱾ ᱟᱨ ᱱᱩᱠᱩ ᱡᱮᱛᱮ ᱥᱚᱝᱜᱚᱴᱷᱚᱱ ᱣᱟᱞᱟ ᱜᱮ 22 ᱰᱤᱥᱮᱢᱵᱚᱨ 2008 ᱨᱮᱜᱮ ᱯᱟᱞᱮ ᱥᱤᱵᱩ ᱥᱚᱨᱮᱱ ᱡᱟᱢᱥᱮᱫᱽᱯᱩᱨ ᱨᱮ, ᱢᱟᱱᱮ ᱡᱚᱜᱚᱛ ᱜᱩᱨᱩ ᱪᱮ ᱪᱤᱞᱤ ᱨᱮᱭᱟᱜ ᱩᱯᱟᱫᱷᱤ ᱠᱚ ᱮᱢᱟ ᱫᱮᱭᱟ, ᱡᱮᱜᱮᱛ ᱜᱩᱨᱩ, ᱤᱧ ᱫᱩᱧ ᱢᱮᱱᱟ ᱡᱮᱜᱮᱛ ᱜᱩᱨᱩ ᱨᱮᱭᱟᱜ ᱩᱯᱟᱫᱷᱤ ᱱᱩᱠᱩ ᱠᱚ ᱮᱢ ᱟᱠᱟᱣᱫᱮᱭᱟ᱾ ᱡᱚᱵᱠᱤ 22 ᱰᱤᱥᱮᱢᱵᱚᱨ ᱢᱟᱱᱮ ᱯᱟᱹᱨᱥᱤ ᱡᱤᱛᱠᱟᱹᱨ ᱢᱟᱦᱟ, ᱚᱱᱟ ᱨᱮᱫᱚ ᱱᱩᱭᱟᱜ ᱫᱚ ᱪᱮᱫ ᱡᱳᱜᱽᱫᱟᱱ ᱢᱮᱱᱟᱜᱼᱟ? ᱱᱤᱛ ᱦᱚᱸ ᱡᱳᱜᱽᱫᱟᱱ ᱵᱟᱹᱱᱩᱜᱼᱟ᱾ ᱟᱫᱚ ᱟᱵᱚ ᱠᱚ, ᱟᱯᱮ ᱠᱚᱧ ᱥᱟᱨᱦᱟᱣ ᱯᱮᱭᱟ ᱛᱟᱵᱚ, ᱠᱚᱥᱴᱚ ᱡᱟᱹᱨᱩᱲ ᱢᱮᱱᱟᱜᱼᱟ, ᱞᱮᱠᱤᱱ ᱱᱚᱣᱟ ᱥᱚᱢᱟᱡᱽ ᱡᱩᱫᱤ ᱩᱛᱱᱟᱹᱣ ᱥᱟᱱᱟ ᱵᱚ ᱠᱷᱟᱱ, ᱤᱱᱟᱹᱠᱷᱟᱱ ᱱᱚᱣᱟ ᱥᱚᱢᱟᱡᱽ ᱞᱟᱹᱜᱤᱫ ᱜᱮ ᱛᱤᱞᱠᱟᱹ ᱢᱩᱨᱢᱩ, ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ ᱛᱮᱠᱚ ᱡᱤᱣᱤ ᱟᱞᱟᱭ ᱦᱩᱭᱟᱫ ᱠᱚᱣᱟ᱾ ᱛᱟᱯᱟᱢ ᱛᱟᱯᱟᱢ ᱛᱮᱠᱚ ᱜᱚᱡ ᱮᱱᱟ ᱠᱚ, ᱜᱚᱡ ᱠᱮᱫ ᱠᱚᱣᱟ ᱟᱵᱚ ᱞᱟᱹᱜᱤᱫ᱾ ᱱᱤᱛ ᱫᱚ ᱟᱵᱚ ᱫᱚ ᱵᱟᱠᱚ ᱜᱚᱡ ᱫᱟᱲᱮᱭᱟᱵᱚᱱᱟ, ᱠᱟᱹᱱᱩᱱ ᱯᱨᱚᱥᱟᱥᱚᱱ ᱟᱵᱚ ᱥᱟᱞᱟᱜ ᱢᱮᱱᱟᱜᱼᱟ᱾ ᱟᱨ ᱦᱚᱲ ᱦᱚᱸ ᱟᱵᱚ ᱥᱟᱞᱟᱜ ᱢᱮᱱᱟᱜ ᱠᱚᱣᱟ᱾ ᱢᱩᱨᱩᱠ ᱠᱟᱨᱚᱱ ᱛᱮ ᱡᱮᱮᱢᱮᱢ ᱯᱟᱨᱴᱤ ᱟᱨ ᱥᱣᱟᱨᱛᱷᱤ ᱥᱟᱸᱜᱮ ᱪᱟᱹᱠᱨᱤ ᱡᱤᱣᱤ ᱠᱚ, ᱥᱟᱸᱜᱮ ᱟᱹᱫᱤᱵᱟᱹᱥᱤ ᱵᱩᱫᱽᱫᱷᱤᱡᱤᱵᱤ ᱠᱚ ᱵᱟᱠᱚ ᱜᱚᱲᱚᱜ ᱠᱟᱱᱟ᱾ ᱚᱱᱟ ᱛᱮᱜᱮ ᱫᱷᱚᱨᱚᱢ ᱡᱩᱲᱩ ᱦᱚᱸ ᱵᱟᱭ ᱧᱟᱢᱚᱜ ᱠᱟᱱᱟ, ᱵᱷᱟᱥᱟ ᱡᱩᱲᱩ ᱦᱚᱸ ᱵᱟᱭ ᱧᱟᱢᱚᱜ ᱠᱟᱱᱟ, ᱦᱟᱥᱟ ᱡᱩᱲᱩ ᱦᱚᱸᱠᱚ ᱨᱮᱡ ᱵᱚᱱ ᱠᱟᱱᱟ᱾ ᱟᱨ ᱵᱷᱳᱴ ᱡᱩᱲᱩ ᱦᱚᱸ ᱵᱟᱵᱚ ᱧᱟᱢᱮᱜᱼᱟ, ᱩᱱᱠᱩ ᱠᱚ ᱧᱟᱢᱮᱜᱼᱟ ᱡᱟᱦᱟᱸᱭ ᱟᱹᱫᱤᱵᱟᱹᱥᱤ ᱥᱚᱢᱟᱡᱽ ᱠᱚ ᱜᱚᱡ ᱠᱚ ᱠᱟᱱᱟ᱾ ᱛᱚ ᱱᱚᱣᱟ ᱫᱚ ᱟᱹᱰᱤ ᱢᱟᱨᱟᱝ ᱦᱤᱥᱴᱳᱨᱤᱠᱟᱞ ᱴᱟᱨᱱᱤᱝ ᱯᱚᱭᱮᱱᱴ ᱨᱮᱵᱚ ᱥᱮᱴᱮᱨ ᱟᱠᱟᱱᱟ᱾ ᱟᱫᱚ ᱥᱟᱦᱟᱥ ᱠᱮ ᱥᱟᱛ, ᱡᱩᱢᱤᱫ ᱠᱮ ᱥᱟᱛ ᱟᱵᱚᱣᱟᱜ ᱱᱚᱣᱟ ᱥᱮᱸᱜᱮᱞ, ᱡᱮᱥᱮ ᱵᱩᱨᱩ ᱨᱮ ᱢᱤᱫᱴᱷᱮᱱ ᱥᱮᱸᱜᱮᱞ ᱡᱩᱞ ᱞᱮᱱᱠᱷᱟᱱ ᱵᱮᱥ ᱥᱟᱺᱦᱤᱡ ᱜᱚᱴᱟ ᱵᱩᱨᱩ ᱨᱮ ᱥᱮᱸᱜᱮᱞ ᱯᱟᱥᱱᱟᱜᱼᱟ, ᱜᱚᱴᱟ ᱵᱩᱨᱩ ᱡᱩᱞᱩᱜᱼᱟ᱾ ᱛᱚ ᱟᱵᱚᱣᱟᱜ ᱧᱩᱛ ᱵᱩᱨᱩ ᱵᱮᱱᱟᱣ ᱟᱠᱟᱱᱟ ᱜᱚᱴᱟ ᱫᱷᱟᱹᱨᱛᱤ ᱨᱮ, ᱜᱚᱴᱟ ᱟᱹᱫᱤᱵᱟᱹᱥᱤ ᱡᱟᱦᱟᱸ ᱡᱟᱦᱟᱸ ᱨᱮ ᱢᱮᱱᱟᱜ ᱠᱚᱣᱟ, ᱚᱱᱟ ᱧᱩᱛ ᱵᱩᱨᱩ ᱨᱮ ᱱᱚᱣᱟ ᱢᱟᱨᱥᱟᱞ ᱥᱮᱸᱜᱮᱞ ᱵᱚ ᱡᱮᱨᱮᱲ ᱠᱟᱣᱫᱟ᱾ ᱱᱚᱣᱟ ᱫᱚ ᱱᱤᱛ ᱫᱚ ᱯᱟᱥᱱᱟᱜ ᱜᱮᱭᱟ, ᱡᱮᱮᱢᱮᱢ ᱵᱟᱭ ᱟᱴᱠᱟᱣ ᱫᱟᱲᱮᱭᱟᱜᱼᱟ᱾ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱨᱟᱭᱴᱟᱨᱥ, XYZ, ᱱᱩᱠᱩ ᱦᱚᱸ ᱵᱟᱠᱚ ᱟᱴᱠᱟᱣ ᱫᱟᱲᱮᱭᱟᱜᱼᱟ᱾ ᱠᱟᱨᱚᱱ ᱱᱩᱠᱩ ᱴᱷᱮᱱ ᱱᱚᱣᱟ ᱟᱴᱠᱟᱣ ᱨᱮᱭᱟᱜ ᱛᱚᱨᱠᱚ ᱫᱚ ᱵᱟᱹᱱᱩᱜᱼᱟ᱾ ᱤᱱᱟᱹ ᱠᱷᱟᱱ ᱡᱟᱦᱟᱸᱭ ᱴᱷᱮᱱ ᱞᱚᱡᱤᱠ ᱪᱮ ᱛᱚᱨᱠᱚ ᱵᱟᱭ ᱛᱟᱦᱮᱱ ᱠᱷᱟᱱ ᱩᱱᱤ ᱫᱚ ᱫᱟᱞ ᱛᱚᱞ ᱜᱩᱱᱰᱟᱜᱟᱨᱫᱤ ᱛᱚᱲᱯᱷᱚᱲ ᱨᱮ ᱟᱬᱜᱚᱱᱟᱭ᱾ ᱞᱮᱠᱤᱱ ᱛᱚᱲᱯᱷᱚᱲ ᱜᱩᱱᱰᱟᱜᱟᱨᱫᱤ ᱛᱮᱦᱚᱸ ᱱᱚᱣᱟ ᱫᱚ ᱚᱴᱠᱟᱣ ᱫᱚ ᱢᱩᱥᱠᱤᱞ ᱜᱮᱭᱟ᱾ ᱛᱚ ᱢᱟ ᱠᱟᱛᱷᱟ ᱡᱩᱫᱤ ᱯᱚᱱᱰᱤᱛ ᱨᱚᱜᱷᱩᱱᱟᱛᱷ ᱢᱩᱨᱢᱩ ᱜᱚᱲᱚᱢ ᱠᱚᱲᱟᱭ ᱢᱮᱱ ᱟᱠᱟᱫᱼᱟ ᱟᱨ ᱡᱟᱦᱟᱸᱭ ᱠᱚ ᱵᱷᱤᱰᱤᱭᱳ ᱨᱮᱠᱚᱨᱰᱤᱝ ᱟᱠᱟᱫᱼᱟ, ᱮᱱᱠᱷᱟᱱ ᱱᱩᱭ ᱢᱟ ᱡᱮᱞᱮ ᱥᱮᱱᱚᱜᱼᱟ᱾ ᱥᱮᱱᱚᱜ ᱦᱩᱭ ᱟᱭᱟ᱾ ᱱᱚᱣᱟ ᱫᱚ ᱮᱠᱫᱚᱢ ᱟᱯᱨᱟᱫᱷᱤᱠ ᱢᱤᱫᱴᱟᱝ ᱜᱷᱳᱥᱱᱟ ᱠᱟᱱᱟ, ᱥᱟᱱᱛᱤ ᱥᱩᱨᱚᱠᱠᱷᱟ ᱵᱷᱟᱝ ᱨᱮᱭᱟᱜ ᱢᱟᱢᱞᱟ ᱠᱟᱱᱟ᱾ ᱱᱚᱣᱟ ᱪᱮᱛᱟᱱ ᱫᱚ ᱟᱹᱰᱤᱜᱟᱱ IPC ᱫᱷᱟᱨᱟ ᱦᱤᱥᱟᱹᱵ ᱛᱮᱫᱚ ᱱᱩᱭ ᱪᱮᱛᱟᱱ ᱨᱮᱫᱚ ᱢᱟᱢᱞᱟ ᱞᱟᱜᱟᱜᱼᱟ᱾ ᱩᱱᱠᱩ ᱫᱷᱤᱨᱤᱵᱤᱫ ᱠᱚᱦᱚᱸ ᱥᱚᱝᱵᱤᱫᱷᱟᱱ ᱩᱞᱴᱟᱹ ᱥᱤᱫᱷᱟᱹ ᱟᱢ ᱞᱮᱠᱟᱢ ᱵᱮᱠᱠᱷᱟᱭᱟ, ᱚᱱᱟ ᱦᱚᱸ ᱵᱟᱭ ᱪᱟᱞᱟᱜᱼᱟ᱾ ᱯᱤ ᱯᱮᱥᱟ, ᱯᱮᱥᱟ ᱧᱩᱛᱩᱢ ᱛᱮ ᱯᱚᱧᱪᱟᱭᱮᱛ ᱪᱩᱱᱟᱣ ᱵᱟᱵᱚ ᱦᱩᱭ ᱦᱚᱪᱚᱣᱟᱜᱼᱟ᱾ ᱟᱨᱮ, ᱱᱚᱣᱟ ᱫᱚ ᱟᱢᱟᱜ ᱢᱚᱨᱡᱤ ᱛᱮᱫᱚ ᱵᱟᱭ ᱦᱩᱭᱩᱜᱼᱟ ᱥᱮ᱾ ᱥᱚᱝᱵᱤᱫᱷᱟᱱ ᱨᱮ ᱯᱚᱧᱪᱟᱭᱮᱛ ᱪᱩᱱᱟᱣ ᱨᱮᱭᱟᱜ ᱠᱟᱛᱷᱟ ᱢᱮᱱᱟᱜᱼᱟ, ᱯᱟᱨᱞᱤᱭᱟᱢᱮᱱᱴ ᱨᱮ ᱯᱚᱧᱪᱟᱭᱮᱛ ᱪᱩᱱᱟᱣ ᱠᱚ ᱯᱟᱥ ᱟᱠᱟᱫ᱾ ᱟᱫᱚ ᱦᱚᱲ ᱠᱚ ᱫᱤᱠ ᱵᱷᱨᱚᱢᱤᱛ ᱠᱚᱣᱟ ᱱᱩᱠᱩ ᱢᱩᱞ ᱜᱟᱡᱚᱞ ᱠᱚᱞᱮᱡᱽ ᱢᱟᱴᱷ, ᱢᱟᱱᱮ ᱠᱚᱞᱮᱡᱽ ᱢᱚᱭᱫᱟᱱ, ᱦᱟᱭᱣᱮ ᱪᱮᱛᱟᱱ ᱨᱮᱜᱮ ᱢᱮᱱᱟᱜᱼᱟ, ᱢᱟᱞᱫᱟ ᱠᱷᱚᱡ ᱟᱫᱷᱟ ᱠᱤᱞᱳᱢᱤᱴᱟᱨ ᱡᱷᱟᱹᱞ ᱨᱮ, ᱦᱚᱨ ᱪᱮᱛᱟᱱ ᱨᱮᱜᱮ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱟᱵᱚ ᱵᱚ ᱯᱷᱟᱭᱥᱞᱟ ᱠᱟᱜᱼᱟ ᱡᱮ ᱚᱸᱰᱮ ᱵᱤᱨᱟᱴ 1 ᱞᱟᱠᱷ ᱠᱷᱚᱡ ᱰᱷᱮᱨ ᱦᱚᱲᱟᱜ ᱥᱟᱨᱱᱟ ᱫᱷᱚᱨᱚᱢ ᱠᱳᱰ ᱡᱚᱱᱚᱥᱚᱵᱷᱟ ᱵᱚ ᱦᱩᱭᱟ᱾ ᱟᱨ ᱚᱱᱟ ᱡᱚᱱᱚᱥᱚᱵᱷᱟ ᱠᱷᱚᱡ ᱟᱵᱚᱣᱟᱜ ᱫᱷᱚᱨᱚᱢ ᱠᱳᱰ ᱨᱮᱭᱟᱜ ᱢᱟᱱᱚᱛ ᱨᱮᱭᱟᱜ ᱠᱟᱛᱷᱟ ᱵᱚ ᱦᱟᱭᱞᱟᱭᱤᱴᱟ᱾ ᱥᱟᱞᱟᱜ ᱛᱮ ᱵᱤᱡᱮᱯᱤ ᱫᱚ ᱥᱟᱨᱱᱟ ᱫᱷᱚᱨᱚᱢ ᱠᱳᱰ ᱵᱟᱭ ᱥᱟᱯᱳᱨᱴ ᱮᱜᱼᱟ, ᱟᱹᱫᱤᱵᱟᱹᱥᱤ ᱡᱚᱵᱚᱨᱡᱚᱥᱛᱤ ᱦᱤᱱᱫᱩ ᱵᱮᱱᱟᱣ ᱠᱚᱨᱮᱱᱟᱜ ᱮ ᱠᱟᱛᱷᱟᱭᱮᱫᱟ᱾ ᱟᱨ ᱛᱨᱤᱱᱚᱢᱩᱞ ᱠᱚᱝᱜᱨᱮᱥ ᱫᱚ ᱱᱚᱣᱟᱭ ᱥᱟᱯᱳᱨᱴ ᱟᱠᱟᱫᱼᱟ᱾ ᱟᱨ ᱠᱮᱵᱤᱱᱮᱴ ᱨᱮ ᱯᱟᱥ ᱠᱟᱛᱮ ᱵᱷᱟᱨᱚᱛ ᱥᱚᱨᱠᱟᱨ ᱦᱚᱸᱭ ᱵᱷᱮᱡᱟ ᱠᱟᱣᱫᱮᱭᱟ 22 ᱯᱷᱮᱵᱽᱨᱩᱣᱟᱨᱤ 2021 ᱨᱮ᱾ ᱟᱨ ᱯᱟᱨᱞᱤᱭᱟᱢᱮᱱᱴ ᱨᱮ ᱱᱚᱣᱟ ᱠᱟᱛᱷᱟ ᱨᱟᱠᱟᱵ ᱨᱮᱭᱟᱜ ᱮ ᱨᱚᱲ ᱮᱫᱟ᱾ ᱛᱚ ᱟᱵᱚ ᱩᱱᱤ ᱫᱚᱵᱚ ᱥᱟᱯᱳᱨᱴ ᱮ ᱠᱟᱱᱟ, ᱛᱟᱠᱤ ᱱᱚᱣᱟ ᱤᱞᱮᱠᱥᱚᱱ ᱨᱮ ᱵᱤᱡᱮᱯᱤ ᱦᱟᱨᱟᱜ ᱢᱟᱭ, ᱴᱤᱮᱢᱥᱤ ᱫᱟᱲᱮᱜ ᱢᱟᱭ, ᱟᱵᱚ ᱟᱹᱫᱤᱵᱟᱹᱥᱤ ᱠᱚᱣᱟᱜ ᱥᱟᱱᱟᱢ